ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ ᱥᱩᱢᱫᱤ᱾ ᱦᱚᱸ, ᱥᱩᱢᱫᱤ᱾ ᱮ ᱥᱩᱢᱫᱤ, ᱚᱴᱳ ᱛᱟᱱᱟᱜ ᱵᱟᱢ ᱵᱷᱟᱲᱟ ᱞᱮᱫ ᱛᱟᱞᱟᱝᱟ? ᱦᱮᱸ? ᱮ ᱥᱩᱢᱫᱤ, ᱟᱵᱚ ᱢᱟ ᱦᱟᱲᱟᱢ ᱦᱚᱲ᱾ ᱯᱩᱭᱥᱟᱹ ᱪᱮᱫᱟᱜ ᱞᱟᱝ ᱠᱷᱚᱨᱪᱟᱭᱟ? ᱦᱟᱺᱰᱤ ᱧᱩ ᱞᱟᱹᱜᱤᱫ ᱡᱟᱦᱟᱸ ᱜᱮᱞᱟᱝ ᱥᱟᱨᱮᱡ ᱡᱚᱝᱟ᱾ ᱚᱱᱟ ᱨᱮᱦᱚᱸ ᱜᱟᱱᱚᱜᱼᱟ ᱵᱟ᱾ ᱦᱳᱭ, ᱥᱩᱢᱫᱤ᱾ ᱮ ᱥᱩᱢᱫᱤ ᱦᱚ, ᱪᱮᱫ ᱤᱧ ᱞᱟᱹᱭᱮᱫ ᱛᱟᱦᱮᱸᱜᱼᱟ, ᱱᱤᱭᱟᱹ ᱫᱷᱟᱣ ᱫᱚ ᱪᱮᱫ ᱥᱟᱹᱨᱤᱜᱮᱢ ᱴᱷᱤᱠ ᱠᱟᱜ ᱠᱚᱣᱟ? ᱴᱷᱤᱠ ᱟᱠᱟᱫ ᱠᱚᱣᱟᱹᱧ᱾ ᱦᱮᱸ? ᱩᱱᱤ ᱢᱤᱫᱴᱟᱝ ᱮᱸᱜᱟ ᱟᱨ ᱴᱤ ᱦᱚᱯᱚᱱ ᱟᱠᱟᱫ ᱠᱚᱣᱟᱭ᱾ ᱟᱪᱪᱷᱟ᱾ ᱵᱩᱡᱷᱟᱹᱣ? ᱡᱮᱦᱳ ᱞᱟᱹᱯᱷᱨᱟᱹ ᱞᱩᱛᱩᱨ ᱠᱟᱱᱟ ᱠᱚ᱾ ᱟᱪᱪᱷᱟ, ᱞᱟᱹᱯᱷᱨᱟᱹ ᱞᱩᱛᱩᱨ᱾ ᱦᱮᱸ, ᱢᱟᱨᱟᱝ ᱡᱩᱣᱟᱹ᱾ ᱦᱚᱸ, ᱢᱟᱨᱟᱝ ᱡᱩᱣᱟᱹ ᱠᱟᱱᱟ ᱠᱚ᱾ ᱦᱮᱸ, ᱦᱮᱸ᱾ ᱟᱢ ᱡᱟᱦᱟᱸ ᱞᱮᱠᱟ ᱱᱟᱦᱟᱜ ᱮᱢ ᱞᱟᱹᱭ ᱟᱹᱫᱤᱧ ᱛᱟᱦᱮᱸᱫ, ᱚᱱᱠᱟᱱ ᱩᱛᱟᱹᱨ ᱠᱷᱚᱱ ᱜᱮ ᱯᱩᱨᱟᱹᱧ ᱴᱷᱤᱠ ᱠᱟᱜ ᱢᱮ ᱥᱩᱢᱫᱤ᱾ ᱠᱷᱟᱹᱞᱤ ᱧᱮᱞ ᱛᱮᱜᱮ ᱞᱟᱹᱭᱟᱢ ᱠᱟᱱᱟ, ᱠᱷᱟᱹᱞᱤ ᱤᱫᱤ ᱥᱟᱱᱟᱢᱟ ᱥᱟᱸᱜᱮ ᱥᱟᱸᱜᱮ᱾ ᱢᱟᱱᱮ ᱠᱟᱛᱷᱟ ᱪᱮᱫ ᱪᱤᱠᱟᱹᱜ ᱠᱟᱱᱟ ᱥᱩᱢᱫᱤ ᱦᱚ, ᱵᱩᱡᱷᱟᱹᱣ ᱥᱮ? ᱦᱚᱸ᱾ ᱢᱟᱱᱮ ᱱᱤᱭᱟᱹ ᱚᱠᱛᱚ ᱨᱮ ᱟᱵᱚ ᱦᱟᱲᱟᱢ ᱦᱚᱲ ᱢᱟ, ᱦᱳᱭ, ᱟᱫᱚ ᱪᱮᱫ ᱮᱢ ᱪᱤᱠᱟᱹᱭᱟ? ᱦᱚᱸ᱾ ᱠᱟᱹᱢᱤ ᱫᱷᱚᱱᱫᱟ ᱪᱮᱫ, ᱵᱩᱡᱷᱟᱹᱣ ᱥᱮ? ᱦᱳᱭ, ᱟᱫᱚ ᱚᱱᱟ ᱠᱷᱟᱹᱛᱤᱨ ᱡᱮᱦᱳ, ᱟᱫᱚ ᱢᱚᱱᱮ ᱢᱚᱱᱮ ᱛᱮ ᱵᱷᱟᱹᱵᱤ ᱦᱩᱭ ᱟᱠᱟᱱᱟ, ᱦᱮᱸ, ᱥᱩᱠᱨᱤ ᱤᱫᱤ ᱠᱟᱛᱮᱫ ᱟᱹᱥᱩᱞ ᱦᱩᱭᱩᱜᱼᱟ᱾ ᱟᱪᱪᱷᱟ, ᱟᱪᱪᱷᱟ᱾ ᱵᱩᱡᱷᱟᱹᱣ? ᱢᱟᱱᱮ ᱢᱤᱫ ᱫᱷᱟᱣ ᱨᱮ 10ᱴᱤ ᱜᱟᱱ᱾ 10ᱴᱤ? 10ᱴᱤ ᱜᱟᱱ᱾ ᱤᱱᱟᱹ ᱠᱷᱟᱱ ᱫᱚ ᱪᱮᱫ ᱪᱤᱠᱟᱹᱜᱼᱟ? ᱤᱱᱟᱹ ᱠᱷᱟᱱ ᱫᱚ ᱥᱟᱠᱨᱟᱛ ᱯᱤᱪᱷᱤ ᱢᱤᱢᱤᱫᱴᱟᱝ ᱤᱧ ᱟᱹᱠᱷᱨᱤᱧ ᱠᱚᱣᱟ᱾ ᱦᱚᱸ, ᱥᱩᱢᱫᱤ, ᱟᱫᱚ ᱱᱚᱝᱠᱟ ᱟᱞᱮ ᱠᱚᱞᱮ ᱥᱮᱱ ᱜᱚᱫᱚᱜ ᱨᱮᱦᱚᱸ ᱢᱤᱫᱴᱟᱝ ᱜᱟᱱᱮᱢ ᱢᱚᱪᱲᱟᱣ ᱜᱚᱫᱚᱜ᱾ ᱱᱤᱦᱟᱹᱛᱤ ᱢᱤᱫᱴᱟᱝ ᱢᱚᱪᱲᱟᱣ ᱜᱚᱫ᱾ ᱮ ᱥᱩᱢᱫᱤ ᱦᱚ᱾ ᱦᱚᱸ, ᱥᱩᱢᱫᱤ᱾ ᱟᱪᱪᱷᱟ, ᱡᱟᱶᱟᱭ ᱛᱤᱠᱤᱱ ᱫᱚᱠᱤᱱ ᱦᱮᱡ ᱟᱠᱟᱱᱟ ᱥᱮ ᱦᱟᱱᱛᱮ ᱨᱮᱜᱮ? ᱦᱟᱱᱛᱮ ᱨᱮᱜᱮ ᱩᱱᱠᱤᱱ ᱫᱚ᱾ ᱢᱟᱱᱮ ᱵᱟᱹᱠᱤᱱ ᱦᱮᱡ ᱟᱠᱟᱱ ᱜᱮᱭᱟ? ᱵᱟᱹᱠᱤᱱ ᱦᱮᱡ ᱟᱠᱟᱱᱟ᱾ ᱮ ᱵᱟᱯᱟᱨᱮ, ᱠᱳᱞᱠᱟᱛᱟ ᱵᱟᱡᱟᱨ ᱨᱮᱜᱮ ᱵᱟ? ᱦᱚᱸ, ᱠᱳᱞᱠᱟᱛᱟ ᱵᱟᱡᱟᱨ ᱨᱮ ᱚᱸᱰᱮ᱾ ᱚᱱᱮ ᱡᱮ ᱦᱚᱯᱚᱱ ᱨᱮᱧ ᱦᱚᱦᱚᱣᱟᱫᱤᱧ ᱛᱟᱦᱮᱸᱫ ᱫᱚ᱾ ᱦᱮᱸ᱾ ᱦᱟᱱᱟ ᱪᱟᱸᱫᱚ᱾ ᱦᱟᱱᱮ ᱠᱳᱞᱠᱟᱛᱟ᱾ ᱠᱳᱞᱠᱟᱛᱟ᱾ ᱟᱪᱪᱷᱟ, ᱟᱪᱪᱷᱟ᱾ ᱛᱤᱱᱟᱹᱜ ᱫᱷᱟᱣ ᱟᱹᱵᱤᱱ ᱫᱚᱵᱤᱱ ᱪᱟᱞᱟᱣ ᱜᱚᱫ? ᱦᱮᱸ, ᱥᱩᱢᱫᱤ, ᱥᱮᱱ ᱵᱟᱲᱟ ᱟᱠᱟᱱ ᱜᱮᱭᱟ ᱚᱱᱠᱟ ᱜᱮ᱾ ᱤᱧ ᱫᱚ ᱟᱹᱰᱤ ᱵᱟᱨ ᱯᱮ ᱞᱮᱠᱟ ᱜᱮ᱾ ᱵᱟᱨ ᱯᱮ ᱫᱷᱟᱣ᱾ ᱤᱧ ᱫᱚ ᱢᱤᱫ ᱫᱷᱟᱣ ᱜᱮ᱾ ᱵᱩᱡᱷᱟᱹᱣ ᱥᱮ? ᱦᱮᱸ, ᱥᱩᱢᱫᱤ ᱦᱚ, ᱵᱩᱡᱷᱟᱹᱣ ᱥᱮ? ᱚᱱᱮ ᱡᱮ ᱢᱤᱫ ᱫᱷᱟᱣ ᱤᱧ ᱪᱟᱞᱟᱣᱮᱱᱟ, ᱠᱷᱟᱹᱞᱤ ᱵᱟᱵᱟᱨᱮ, ᱠᱳᱞᱠᱟᱛᱟ ᱵᱟᱡᱟᱨ ᱤᱧ ᱢᱟ ᱛᱤᱥ ᱦᱚᱸ ᱵᱟᱹᱧ ᱫᱟᱬᱟ ᱠᱟᱜᱼᱟ᱾ ᱟᱪᱪᱷᱟ, ᱟᱪᱪᱷᱟ᱾ ᱤᱫᱤ ᱠᱤᱫᱤᱧᱟᱠᱤᱱ, ᱠᱷᱟᱹᱞᱤᱧ ᱫᱟᱬᱟᱭᱮᱜᱼᱟ, ᱫᱟᱬᱟ ᱫᱟᱬᱟ ᱛᱮ ᱢᱤᱫᱴᱟᱝ ᱫᱚᱠᱟᱱ ᱢᱟᱲᱟᱝ ᱨᱤᱧ ᱛᱤᱸᱜᱩᱭᱮᱱᱟ᱾ ᱟᱪᱪᱷᱟ᱾ ᱟᱹᱰᱤ ᱪᱚᱨᱚᱠ ᱪᱚᱨᱚᱠ ᱦᱟᱲᱟᱢ ᱦᱚᱲᱟᱜ ᱫᱚᱛᱚ ᱠᱚ ᱟᱠᱟ ᱠᱟᱜᱼᱟ᱾ ᱦᱳᱭ, ᱥᱩᱢᱫᱤ, ᱚᱱᱛᱮ ᱵᱟᱡᱟᱨ ᱚᱱᱛᱮ ᱢᱟ ᱢᱟᱱᱮ ᱫᱚᱛᱚ ᱟᱹᱰᱤ ᱠᱚᱢ ᱫᱟᱢ᱾ ᱦᱳᱭ, ᱦᱳᱭ᱾ ᱟᱫᱚ ᱡᱚᱠᱷᱚᱱ ᱫᱚᱠᱟᱱ ᱢᱟᱲᱟᱝ ᱨᱤᱧ ᱛᱤᱸᱜᱩ ᱟᱠᱟᱱᱟ, ᱟᱪᱪᱷᱟ᱾ ᱦᱩᱭᱱᱟ᱾ ᱟᱪᱪᱷᱟ᱾ ᱢᱤᱫᱴᱟᱝ, ᱢᱟᱱᱮ ᱠᱩᱲᱤ ᱦᱩᱭᱩᱜᱼᱟᱭ, ᱪᱚᱨᱚᱠ ᱪᱤᱠᱟᱹᱬ ᱠᱩᱲᱤ ᱠᱟᱱᱟᱭ, ᱰᱟᱺᱜᱩᱣᱟᱹ ᱠᱩᱲᱤ᱾ ᱟᱪᱪᱷᱟ᱾ ᱴᱟᱴᱠᱟᱭ ᱢᱤᱛᱟᱹᱧ ᱠᱟᱱᱟᱭ, "ᱫᱟᱫᱟ ᱵᱚᱞᱚᱱᱟ᱾" ᱵᱚᱞᱚᱱᱟ ᱥᱩᱢᱰᱤ, ᱚᱠᱟᱢ ᱢᱮᱛᱟᱜ? ᱢᱟᱱᱮ ᱵᱚᱞᱚᱱᱟ, ᱫᱟᱫᱟ ᱟᱫᱤᱧ᱾ ᱚ, ᱫᱟᱫᱟ ᱵᱚᱞᱚᱱᱟ᱾ ᱫᱟᱫᱟ ᱵᱚᱞᱚᱱᱟ, ᱟᱫᱚ ᱦᱟᱲᱟᱢ ᱦᱚᱲ ᱠᱟᱹᱱᱟᱹᱧ ᱤᱧ ᱢᱟ᱾ ᱞᱟᱹᱭ, ᱚᱠᱟ ᱥᱟᱹᱜᱟᱹᱭ ᱛᱮ ᱫᱟᱫᱟᱧ ᱠᱟᱱᱟᱭ, ᱱᱩᱭ ᱫᱚ ᱜᱚᱲᱚᱢ ᱦᱟᱲᱟᱢ ᱛᱟᱱᱟᱭ, ᱦᱚ ᱠᱤᱱ ᱥᱟᱵ ᱧᱟᱢ ᱠᱚᱜᱼᱟ᱾ ᱧᱟᱢ ᱠᱚᱜᱼᱟ᱾ ᱩᱱᱤ ᱞᱟᱹᱭ ᱠᱮᱜᱼᱟᱭ, "ᱫᱟᱫᱟ ᱵᱚᱞᱚᱱᱟ᱾" ᱴᱟᱴᱠᱟ ᱟᱠᱚᱣᱟᱜ ᱫᱚᱠᱟᱱ ᱢᱟᱲᱟᱝ ᱨᱤᱧ ᱛᱤᱸᱜᱩ ᱟᱠᱟᱱᱟ᱾ ᱠᱚᱭᱚᱜ ᱟᱹᱪᱩᱨ ᱠᱮᱜᱼᱟᱹᱧ, ᱵᱟᱵᱟ, ᱪᱮᱫ ᱠᱚ ᱵᱚᱞᱚᱱᱟ? ᱯᱟᱹᱪᱷᱞᱟᱹ ᱠᱚ ᱥᱮ ᱯᱟᱞᱮ ᱡᱟᱦᱟᱱᱟᱜ ᱠᱚ ᱢᱮᱱᱟᱜᱼᱟ᱾ ᱡᱟᱦᱟᱱᱟᱜ ᱠᱚ ᱦᱤᱡᱩᱜ ᱠᱟᱱᱟ ᱯᱟᱞᱮ᱾ ᱵᱚᱞᱚᱱᱟ᱾ ᱢᱮᱛᱟᱭ ᱠᱟᱹᱱᱟᱹᱧ, "ᱵᱟᱝᱟ, ᱵᱟᱝᱟ, ᱵᱟᱝᱟ, ᱤᱧ ᱫᱚ ᱟᱞᱚᱯᱮ ᱵᱚᱞᱚᱣᱟᱹᱧᱟ, ᱪᱮᱫ ᱦᱚᱸ ᱟᱞᱚᱯᱮ ᱵᱚᱞᱚᱣᱟᱹᱧᱟ", ᱵᱩᱡᱷᱟᱹᱣ᱾ ᱚᱱᱠᱟᱱᱟᱜ ᱤᱱᱟᱹ ᱢᱟᱱᱟ ᱯᱚᱨᱮᱧ ᱠᱮᱫᱮᱭᱟ᱾ ᱛᱷᱟᱨᱛᱷᱟᱨᱟᱣ ᱪᱟᱵᱟᱭᱮᱱᱟ᱾ ᱟᱪᱪᱷᱟ, ᱟᱪᱪᱷᱟ᱾ ᱟᱨᱦᱚᱸᱭ ᱠᱩᱞᱤᱧ ᱠᱟᱱᱟ, ᱦᱚᱸ᱾ "ᱫᱟᱫᱟ ᱵᱚᱞᱚᱱᱟ᱾" ᱟᱨᱦᱚᱸ ᱚᱱᱠᱟ ᱜᱮ? "ᱫᱟᱫᱟ ᱵᱚᱞᱚᱱᱟ", ᱠᱷᱟᱹᱞᱤ ᱜᱮ ᱞᱟᱹᱭ ᱠᱮᱜᱼᱟᱭ᱾ ᱚᱱᱮ ᱡᱮ ᱫᱚᱠᱟᱱ ᱢᱟᱲᱟᱝ ᱨᱤᱧ ᱛᱤᱸᱜᱩ ᱟᱠᱟᱱᱟ᱾ ᱟᱪᱪᱷᱟ, ᱟᱪᱪᱷᱟ᱾ ᱮᱠᱥᱟᱭ ᱤᱧ ᱢᱮᱫ ᱡᱟᱹᱯᱤᱫ ᱟᱛᱤᱧ ᱫᱟᱹᱲ ᱠᱮᱜᱼᱟ ᱥᱩᱢᱰᱤ᱾ ᱵᱟᱯᱟ, ᱟᱹᱰᱤ ᱥᱟᱺᱜᱤᱧᱤᱧ ᱫᱟᱹᱲ ᱠᱮᱜᱼᱟ, ᱤᱱᱟᱹ ᱯᱚᱨᱮ ᱦᱚᱯᱚᱱ ᱮᱨᱟᱧ ᱛᱤᱠᱤᱱ ᱠᱤᱱ ᱯᱟᱸᱡᱟ ᱧᱟᱢ ᱠᱟᱹᱫᱤᱧᱟ᱾ ᱠᱚᱢᱮᱢ ᱪᱚᱢᱠᱟᱣ ᱟᱠᱟᱱᱟ? ᱟᱹᱰᱤ ᱪᱚᱢᱠᱟᱣ, ᱤᱧ ᱞᱚᱜ ᱠᱷᱚᱡ ᱚᱠᱟ ᱫᱚᱠᱟᱱ ᱢᱟᱲᱟᱝ ᱨᱮᱦᱚᱸ ᱵᱟᱹᱧ ᱛᱤᱸᱜᱩ᱾ ᱠᱷᱟᱹᱞᱤ ᱛᱤᱸᱜᱩ ᱯᱤᱪᱷᱤ ᱜᱮᱠᱚ ᱞᱟᱹᱭᱟ, "ᱫᱟᱫᱟ ᱵᱚᱞᱚᱱᱟ᱾" ᱵᱩᱡᱷᱟᱹᱣ ᱭᱟ, ᱪᱮᱫ ᱵᱚᱞᱚᱱᱟ ᱞᱟᱹᱭᱟᱹᱧ ᱯᱮ, ᱠᱷᱟᱹᱞᱤ ᱥᱟᱦᱮᱫ ᱧᱩᱛᱩᱢ᱾ ᱮ ᱥᱩᱢᱰᱤ, ᱟᱫᱚ ᱟᱢ ᱫᱚ ᱱᱟᱣᱟᱢ ᱪᱟᱞᱟᱣ ᱮᱱᱟ ᱥᱮ? ᱤᱧ ᱫᱚ ᱵᱟᱨ ᱯᱮ ᱡᱚᱠᱷᱮᱡ ᱥᱮᱱ ᱵᱟᱲᱟ᱾ ᱵᱟᱰᱟᱭ ᱠᱟᱜ᱾ ᱟᱫᱚ ᱵᱟᱝᱜᱟᱞ ᱫᱤᱥᱚᱢ᱾ ᱪᱮᱫ ᱠᱚ ᱵᱚᱞᱚᱱ ᱠᱟᱱᱟ? ᱚᱱᱟ ᱫᱚ ᱠᱩᱞᱤᱭᱮᱫ ᱢᱮᱭᱟ, "ᱫᱟᱫᱟ, ᱪᱮᱫ ᱵᱤᱱ ᱦᱟᱛᱟᱣᱟ? ᱞᱟᱹᱭ ᱢᱮ᱾" ᱚ᱾ ᱟᱭᱳ ᱵᱟᱵᱟ᱾ ᱤᱧ ᱦᱚᱸ ᱢᱟᱲᱟᱝ ᱢᱟᱲᱟᱝ ᱦᱚᱸ ᱚᱱᱠᱟ ᱜᱤᱧ ᱪᱚᱢᱠᱟᱣ ᱵᱟᱲᱟ ᱟᱪᱪᱷᱟ, ᱞᱮᱱᱟ, ᱟᱪᱪᱷᱟ᱾ ᱵᱩᱡᱷᱟᱹᱣ᱾ ᱢᱟᱱᱮ ᱚᱱᱮ ᱫᱚ, ᱩᱱᱤ ᱫᱚᱠᱟᱱ ᱵᱟᱞᱟᱭ ᱠᱩᱠᱞᱤ ᱠᱟᱱᱟ ᱡᱮ ᱪᱮᱫ ᱠᱚ ᱡᱤᱱᱤᱥ ᱫᱚᱨᱠᱟᱨ? ᱪᱮᱫ ᱠᱚ ᱡᱤᱱᱤᱥ ᱫᱚᱨᱠᱟᱨ? ᱞᱟᱹᱭ ᱢᱮ᱾ ᱦᱳᱭ, ᱞᱟᱹᱭ ᱢᱮ᱾ ᱚᱱᱟ ᱫᱚᱠᱚ ᱞᱟᱹᱭᱟ ᱫᱟᱫᱟ ᱵᱚᱞᱚᱱᱟ᱾ ᱚ᱾ ᱚᱱᱮ ᱚᱱᱟ᱾ ᱥᱩᱢᱰᱤ, ᱟᱢ ᱢᱟ ᱮᱴᱟᱜᱟᱜ ᱜᱮ ᱱᱮᱛᱟᱨ ᱦᱚᱸ ᱠᱷᱟᱹᱞᱤᱢ ᱠᱚᱲᱟ ᱨᱩᱣᱟᱹᱲᱚᱜ ᱠᱟᱱ ᱞᱮᱠᱟ ᱜᱮ᱾ ᱢᱟᱱᱮ, ᱟᱫᱚ ᱰᱟᱺᱜᱩᱣᱟᱹ ᱠᱩᱲᱤ ᱠᱟᱱᱟᱭ ᱥᱮ, ᱢᱚᱱᱮ ᱢᱟᱰᱷᱟᱝ ᱩᱛᱟᱹᱨ ᱮᱱᱟ᱾ ᱟᱫᱚ ᱱᱟᱛᱮ ᱦᱟᱸᱜ ᱮ ᱞᱟᱹᱭ ᱠᱮᱜᱼᱟᱭ ᱡᱚᱠᱷᱚᱱ ᱫᱟᱫᱟ ᱵᱚᱞᱚᱱᱟ᱾ ᱦᱳᱭ᱾ ᱵᱟᱯᱟᱨᱮ, ᱪᱮᱫ ᱠᱚ ᱚᱠᱟ ᱠᱚᱨᱮ ᱵᱚᱞᱚᱭ᱾ ᱮ ᱥᱩᱢᱰᱤ, ᱢᱟᱱᱮ, ᱮ ᱥᱩᱢᱰᱤ, ᱰᱟᱺᱜᱩᱣᱟᱹ ᱨᱩᱣᱟᱹᱲ ᱮᱱ ᱞᱮᱠᱟᱢ ᱵᱩᱡᱷᱟᱹᱣ ᱜᱚᱫ ᱠᱮᱜᱼᱟ᱾ ᱟᱞᱚᱢ ᱞᱟᱹᱭᱟ, ᱟᱞᱚᱢ ᱞᱟᱹᱭᱟ᱾ ᱥᱩᱢᱰᱤᱭᱟᱜ ᱠᱟᱛᱷᱟ ᱫᱚ ᱠᱷᱟᱹᱞᱤ ᱱᱟᱥᱮᱱᱟᱜ ᱤᱱᱠᱟᱹ ᱜᱚᱫᱚᱜ ᱦᱟᱱᱛᱮ ᱱᱟᱛᱮ ᱜᱚᱫᱚᱜᱼᱟ, ᱵᱩᱡᱷᱟᱹᱣ᱾ ᱛᱚ, ᱱᱚᱜᱼᱚᱭ ᱱᱚᱝᱠᱟ ᱠᱟᱛᱷᱟ ᱡᱮ ᱦᱳᱭ, ᱤᱱᱟᱹ ᱯᱚᱨᱮ ᱫᱚ ᱟᱫᱚ ᱵᱟᱹᱧ ᱪᱟᱞᱟᱣ ᱟᱠᱟᱱᱟ᱾ ᱟᱫᱚ ᱦᱟᱸᱜ ᱤᱧ ᱞᱟᱹᱭᱮᱜᱼᱟ, ᱯᱟᱞᱮ ᱦᱚᱯᱚᱱ ᱮᱨᱟᱧ ᱛᱤᱠᱤᱱ ᱠᱤᱱ ᱦᱮᱡ ᱟᱠᱟᱱᱟ, ᱵᱟᱹᱠᱤᱱ ᱦᱮᱡ ᱵᱟᱝᱟ, ᱵᱟᱝᱟ, ᱥᱩᱢᱰᱤ, ᱵᱟᱹᱠᱤᱱ ᱦᱮᱡ᱾ ᱩᱱᱠᱤᱱ ᱫᱚ ᱚᱱᱛᱮ ᱨᱮᱜᱮ ᱡᱚᱛᱚᱣᱟᱜ᱾ ᱮ, ᱥᱩᱢᱰᱤ, ᱛᱮᱦᱮᱧ ᱫᱚ ᱪᱮᱫ ᱠᱚ ᱵᱮᱵᱚᱥᱛᱷᱟᱭ ᱛᱟᱞᱟᱝ ᱢᱮ, ᱵᱩᱡᱷᱟᱹᱣ? ᱵᱮᱵᱚᱥᱛᱷᱟ ᱢᱮᱱᱟᱜ, ᱠᱷᱟᱹᱞᱤ ᱛᱟᱲᱟᱢ ᱥᱮᱴᱮᱨ ᱜᱚᱫ ᱞᱮᱜᱮ ᱞᱟᱝ ᱥᱮ ᱚᱲᱟᱜ ᱥᱮᱫ᱾ ᱡᱚᱛᱚᱣᱟᱜ ᱤᱧ ᱞᱟᱹᱭᱟᱢ ᱠᱟᱱ ᱫᱚ᱾ ᱟᱪᱪᱷᱟ, ᱴᱷᱤᱠ ᱜᱮᱭᱟ, ᱪᱚᱞᱚ᱾ ᱤᱧ ᱞᱮᱠᱟ ᱥᱩᱢᱰᱤ ᱫᱚ ᱵᱟᱢ ᱧᱟᱢ ᱠᱚᱣᱟ᱾ ᱫᱮᱞᱟ, ᱫᱮᱞᱟ, ᱞᱚᱜᱚᱱ᱾ ᱦᱚᱸ᱾ ᱪᱮᱞᱮ ᱥᱩᱢᱫᱤ, ᱴᱷᱮᱞᱟᱣ ᱫᱟᱲᱮᱭᱟᱜ ᱠᱟᱱᱟᱢ ᱥᱮ ᱵᱟᱝᱟ? ᱥᱮᱧ ᱜᱚᱲᱚᱣᱟᱢᱟ᱾ ᱪᱷᱩᱴᱟᱹᱣ ᱠᱟᱹᱱᱟᱹᱧ ᱥᱩᱢᱫᱤ, ᱦᱩᱭ ᱜᱚᱫ ᱮᱱᱟ᱾ ᱦᱩᱭ ᱜᱚᱫ ᱮᱱᱟ? ᱚ, ᱫᱮ᱾ ᱫᱮ, ᱥᱩᱢᱫᱤ᱾ ᱵᱩᱡᱷᱟᱹᱣ ᱥᱩᱢᱫᱤ? ᱟᱫᱚ ᱪᱮᱫ ᱤᱧ ᱞᱟᱹᱭᱟ, ᱦᱮᱸ? ᱟᱫᱚ ᱦᱟᱱᱛᱮᱱᱟᱜ ᱜᱮᱞᱟᱝ ᱵᱮᱵᱚᱥᱛᱟ ᱧᱚᱜᱟ, ᱵᱩᱡᱷᱟᱹᱣ? ᱦᱳᱭ, ᱥᱩᱢᱫᱤ᱾ ᱦᱳᱭ, ᱟᱫᱚ ᱞᱟᱝ ᱪᱟᱞᱟᱜᱼᱟ᱾ ᱚᱱᱟ ᱠᱚᱞᱟᱝ ᱵᱮᱵᱚᱥᱛᱟ ᱧᱚᱜᱟ, ᱵᱩᱡᱷᱟᱹᱣ? ᱵᱷᱟᱹᱜᱤ ᱜᱮ ᱵᱟᱭ ᱵᱩᱡᱷᱟᱹᱜ ᱠᱟᱱᱟ᱾ ᱦᱳᱭ, ᱵᱷᱟᱹᱜᱤ ᱵᱟᱭ ᱵᱩᱡᱷᱟᱹᱜ ᱠᱟᱱᱟ, ᱵᱩᱡᱷᱟᱹᱣ? ᱟᱫᱚ ᱱᱚᱛᱮ ᱨᱮᱦᱚᱸ ᱟᱞᱟᱝ ᱢᱟ ᱦᱟᱸᱜ ᱠᱟᱹᱢᱤ ᱤᱫᱤ ᱠᱟᱛᱮᱫ ᱦᱮᱡ ᱦᱩᱭ ᱟᱠᱟᱱᱟ᱾ ᱦᱳᱭ, ᱦᱳᱭ, ᱦᱳᱭ᱾ ᱟᱨ ᱡᱚᱠᱷᱚᱱ ᱦᱟᱸᱜ ᱤᱧ ᱦᱮᱡ ᱟᱠᱟᱱᱟ, ᱠᱷᱟᱹᱞᱤ ᱢᱚᱪᱟ ᱛᱮᱢᱟ ᱦᱟᱸᱜ ᱵᱟᱹᱵᱤᱱ ᱵᱤᱫᱟᱹᱭᱤᱧᱟ᱾ ᱢᱩᱴᱷᱟᱹ ᱵᱟᱝ᱾ ᱥᱩᱢᱫᱤ, ᱦᱳᱭ᱾ ᱤᱧ ᱦᱚᱸ ᱡᱟᱦᱟᱸ ᱛᱤᱥ ᱤᱧ ᱪᱟᱞᱟᱣ ᱞᱮᱱᱠᱷᱟᱱ᱾ ᱦᱳᱭ, ᱦᱳᱭ, ᱦᱳᱭ᱾ ᱟᱢ ᱪᱮᱫ ᱤᱱᱠᱟᱹ ᱱᱟᱜ ᱮᱢ ᱤᱭᱟᱹ? ᱚᱱᱟ ᱫᱚ ᱚᱠᱟ ᱞᱮᱠᱟ ᱢᱤᱫᱴᱟᱝ᱾ ᱥᱩᱢᱫᱤ, ᱟᱵᱚ ᱫᱚ ᱡᱚᱢᱟᱜ ᱧᱩᱣᱟᱜ ᱛᱟᱦᱮᱸ ᱛᱟᱵᱚᱱ᱾ ᱠᱤᱱᱛᱩ ᱫᱚᱠᱛᱟ ᱟᱨ ᱡᱟᱸᱜᱟ ᱦᱟᱺᱰᱤ ᱠᱚ᱾ ᱱᱤᱦᱟᱹᱛᱤ᱾ ᱤᱱᱟᱹ ᱫᱚ ᱱᱤᱦᱟᱹᱛᱤ᱾ ᱤᱱᱟᱹ ᱠᱟᱱ ᱜᱮ᱾ ᱚ, ᱥᱩᱢᱫᱤ, ᱚᱱᱛᱮ ᱛᱚᱨᱟ ᱜᱮ ᱥᱩᱠᱨᱤ ᱠᱚᱫᱚᱧ ᱫᱮᱠᱷᱟᱣ ᱛᱚᱨᱟ᱾ ᱦᱳᱭ, ᱦᱳᱭ, ᱚᱱᱛᱮ ᱨᱮᱜᱮ ᱦᱟᱸᱜ᱾ ᱚᱱᱛᱮ ᱨᱮᱜᱮ ᱢᱮᱱᱟᱜ ᱠᱚᱣᱟ᱾ ᱟᱹᱰᱤ ᱱᱟᱯᱟᱭ ᱛᱚᱵᱮ᱾ ᱚᱠᱟ ᱦᱚᱨ ᱛᱮᱞᱟᱝ ᱱᱟᱦᱟᱜ, ᱵᱟᱹᱫᱽ ᱦᱚᱨ ᱛᱮᱞᱟᱝ ᱥᱮᱱᱚᱜ? ᱦᱚᱸ, ᱱᱚᱣᱟ ᱛᱮᱫᱚ ᱞᱟᱝ ᱥᱩᱨᱩᱜᱼᱟ, ᱥᱩᱢᱫᱤ᱾ ᱥᱩᱨᱩᱜᱼᱟ ᱱᱚᱣᱟ ᱛᱮ ᱵᱟᱝ, ᱦᱟᱱᱠᱟᱛᱮ ᱩᱱᱟᱹᱜ ᱥᱮᱱ ᱛᱮ ᱪᱮᱫᱟᱜ ᱞᱟᱝ ᱟᱹᱪᱩᱨᱚᱜᱼᱟ? ᱦᱟᱲᱟᱢ ᱦᱚᱲ ᱚᱱᱠᱟ ᱛᱚ ᱛᱤᱱᱟᱹᱜ᱾ ᱟᱪᱪᱷᱟ, ᱥᱩᱢᱫᱤ, ᱥᱮᱱᱚᱜ ᱥᱮᱱ ᱩᱛᱟᱹᱨᱚᱜ ᱩᱛᱟᱹᱨᱚᱜ ᱟᱫᱚ ᱟᱞᱟᱝ᱾ ᱚᱱᱛᱮ ᱨᱮᱜᱮ ᱞᱟᱝ ᱧᱮᱞ ᱵᱟᱲᱟᱭᱟ᱾ ᱦᱳᱭ, ᱦᱳᱭ, ᱚᱱᱛᱮ ᱨᱮᱜᱮ, ᱦᱮᱸ᱾ ᱟᱫᱚ ᱟᱯᱱᱟᱨ ᱫᱚ ᱟᱫᱚ ᱦᱟᱸᱜ ᱫᱩᱲᱩᱵ ᱠᱟᱛᱮ ᱫᱟᱠᱟ ᱠᱚᱢ ᱡᱚᱢᱟ᱾ ᱦᱚᱯᱚᱱ ᱨᱮᱧ ᱛᱟᱦᱮᱸ ᱠᱚᱜ ᱠᱟᱱ ᱫᱚ ᱡᱟᱦᱟᱸ᱾ ᱦᱳᱭ, ᱚᱱᱮ ᱮᱱᱟᱝ ᱨᱤᱧ ᱞᱟᱹᱭᱟᱫ ᱢᱮ, ᱩᱱᱠᱩ ᱢᱟ ᱪᱟᱹᱠᱨᱤ ᱫᱤᱥᱚᱢ ᱨᱮ᱾ ᱦᱳᱭ, ᱦᱳᱭ᱾ ᱡᱟᱦᱟᱸ ᱠᱟᱱ ᱜᱮ᱾ ᱦᱳᱭ, ᱦᱮᱡ ᱵᱟᱲᱟ ᱞᱮᱜᱮ ᱠᱚ, ᱠᱷᱚᱵᱚᱨ ᱟᱹᱢᱟᱹᱧ ᱦᱟᱸᱜ᱾ ᱢᱟᱱᱮ ᱠᱟᱛᱷᱟ ᱱᱮᱛᱟᱨ ᱱᱚᱝᱠᱟᱜ ᱠᱟᱱᱟ, ᱵᱩᱡᱷᱟᱹᱣ ᱥᱮ ᱥᱩᱢᱫᱤ? ᱟᱪᱪᱷᱟ᱾ ᱢᱟᱱᱮ ᱦᱚᱯᱚᱱ ᱦᱚᱯᱚᱱ ᱨᱮᱠᱚ ᱡᱟᱦᱟᱸᱭ ᱠᱚᱜᱮ ᱱᱟᱥᱮᱱᱟᱜ ᱵᱤᱱ ᱚᱞ ᱯᱟᱲᱦᱟᱣ ᱠᱚᱣᱟ, ᱦᱮᱸ? ᱦᱳᱭ, ᱦᱳᱭ᱾ ᱟᱫᱚ ᱵᱟᱡᱟᱨ ᱥᱮᱫ ᱨᱮ ᱠᱟᱹᱴᱤᱡ ᱛᱟᱦᱮᱸ ᱵᱮᱥ ᱠᱚ ᱵᱩᱡᱷᱟᱹᱣᱟ᱾ ᱦᱳᱭ, ᱥᱩᱢᱫᱤ᱾ ᱛᱟᱯᱚᱨᱮ ᱜᱚᱲᱚᱢ ᱜᱤᱫᱽᱨᱟᱹ ᱠᱚᱠᱚ ᱛᱟᱦᱮᱱ ᱠᱟᱱᱟ ᱥᱮ, ᱦᱳᱭ, ᱩᱱᱠᱩ ᱠᱚᱠᱚ ᱚᱞ ᱯᱟᱲᱦᱟᱜᱼᱟ ᱥᱮ᱾ ᱟᱨ ᱟᱹᱛᱩ ᱫᱤᱥᱚᱢ ᱨᱮ ᱛᱟᱦᱮᱸ ᱞᱮᱠᱷᱟᱱ ᱚᱞ ᱯᱟᱲᱦᱟᱣᱴᱟᱜ ᱩᱱ ᱪᱚᱨᱚᱠ ᱵᱟᱝ ᱜᱟᱱᱚᱜᱼᱟ᱾ ᱦᱳᱭ, ᱥᱩᱢᱫᱤ, ᱦᱳᱭ᱾ ᱟᱫᱚ ᱟᱯᱱᱟᱨ, ᱤᱧ ᱦᱚᱸ ᱢᱮᱱ ᱢᱟᱠᱚ ᱢᱤᱛᱟᱹᱧ ᱠᱟᱱ ᱜᱮ, ᱚᱠᱚᱭ ᱟᱨ ᱚᱲᱟᱜ ᱵᱟᱹᱜᱤ ᱠᱟᱛᱮ ᱫᱚᱭ ᱪᱟᱞᱟᱜᱼᱟ? ᱦᱮᱸ, ᱦᱮᱸ, ᱦᱮᱸ᱾ ᱟᱹᱵᱤᱱ ᱦᱚᱸ ᱯᱟᱞᱮ ᱠᱚ ᱢᱮᱛᱟᱵᱤᱱ ᱠᱟᱱ᱾ ᱟᱨ ᱵᱟᱝ ᱥᱮᱛᱟ, ᱚᱱᱟ ᱠᱷᱟᱹᱛᱤᱨ ᱚᱲᱟᱜ ᱢᱟᱧ ᱦᱚᱨᱦᱚ ᱟᱠᱟᱫ, ᱮᱠᱮᱱ ᱚᱲᱟᱜ᱾ ᱦᱮᱸ, ᱦᱚᱨᱦᱚ ᱫᱚ ᱦᱩᱭᱩᱜ ᱜᱮᱭᱟ᱾ ᱟᱫᱚ ᱱᱚᱰᱮ ᱡᱚᱛᱚ ᱰᱟᱝᱨᱟ ᱠᱚᱛᱤᱧ, ᱜᱟᱹᱭ ᱠᱚᱛᱤᱧ᱾ ᱟᱹᱞᱤᱧ ᱚᱱᱟ ᱠᱷᱟᱹᱛᱤᱨ ᱜᱮ ᱥᱩᱠᱨᱤ ᱢᱟ ᱯᱟᱱᱛᱮ ᱦᱩᱭᱩᱜ ᱠᱟᱱᱟ᱾ ᱦᱚᱸ, ᱥᱩᱱᱫᱤ᱾ ᱦᱚᱸ, ᱥᱩᱱᱫᱤ, ᱦᱚᱸ᱾ ᱢᱟᱲᱟᱝ ᱟᱞᱟᱝ᱾ ᱦᱚᱸ, ᱢᱟᱲᱟᱝ ᱟᱞᱟᱝ᱾ ᱱᱚᱣᱟ ᱦᱚᱨ ᱪᱚᱞᱚ, ᱥᱩᱱᱫᱤ᱾ ᱪᱚᱞᱚ, ᱪᱚᱞᱚ᱾ ᱢᱚᱱᱮ ᱢᱟ ᱟᱢ ᱨᱮ, ᱡᱤᱣᱤ ᱢᱟ ᱱᱤᱧ ᱨᱮ, ᱪᱤᱠᱟᱹ ᱞᱟᱝ ᱧᱟᱯᱟᱢᱟ, ᱪᱤᱠᱟᱹ ᱞᱟᱝ ᱨᱚᱯᱚᱲᱟ, ᱱᱚᱣᱟ ᱴᱩᱰᱩᱜᱩ ᱫᱟᱨᱮ ᱵᱩᱴᱟᱹ ᱨᱮ, ᱱᱚᱣᱟ ᱴᱩᱰᱩᱜᱩ ᱫᱟᱨᱮ ᱵᱩᱴᱟᱹ ᱨᱮ᱾ ᱥᱩᱢᱫᱤ ᱦᱚ᱾ ᱚ, ᱥᱩᱢᱫᱤ᱾ ᱮ, ᱥᱩᱢᱫᱤ ᱦᱚ ᱢᱟ, ᱟᱸᱡᱚᱢ ᱧᱟᱢᱮᱜᱼᱟ ᱥᱮ ᱵᱟᱝᱟ ᱪᱮᱫ? ᱮ ᱥᱩᱢᱫᱤ, ᱟᱹᱰᱤ ᱨᱮᱭᱟᱲ ᱜᱮ ᱦᱚᱸᱜᱼᱚ ᱱᱚᱛᱮ ᱠᱷᱚᱱ ᱜᱮ ᱦᱮᱡ ᱮᱱ᱾ ᱵᱟᱯᱨᱮ, ᱱᱚᱜᱼᱚᱭ ᱱᱚᱛᱮ ᱠᱷᱚᱡ ᱚᱠᱟ ᱥᱮᱫ ᱠᱷᱚᱡ ᱛᱟ? ᱮ ᱵᱟᱯᱟ᱾ ᱠᱩᱭᱞᱤ ᱞᱮᱠᱟ ᱵᱟᱥᱮ? ᱯᱩᱨᱟᱹ, ᱯᱩᱨᱟᱹ᱾ ᱟᱲᱟᱝ ᱛᱮ ᱱᱩᱱᱟᱹᱜ ᱨᱟᱹᱭᱞᱟᱹ ᱧᱚᱜ ᱟᱸᱡᱚᱢᱚᱜ ᱠᱟᱱᱟ, ᱢᱚᱱᱮ ᱡᱤᱣᱤ ᱨᱮ ᱦᱚᱲᱢᱚ ᱯᱩᱨᱟᱹ ᱨᱩᱢᱩᱧ ᱜᱚᱫᱚᱜᱼᱟ᱾ ᱳᱭ ᱥᱩᱢᱫᱤ, ᱚᱱᱟ ᱟᱸᱡᱚᱢ ᱛᱮᱜᱮ ᱰᱟᱺᱜᱩᱣᱟᱹ ᱠᱟᱛᱷᱟ ᱠᱚ ᱩᱭᱦᱟᱹᱨ ᱜᱚᱫ ᱠᱮᱫ ᱛᱤᱧᱟᱹ ᱤᱧ ᱢᱟ᱾ ᱚᱠᱚᱭᱟᱜ ᱢᱚᱱᱮ ᱚᱱᱛᱚᱨ ᱵᱷᱤᱛᱨᱤ ᱠᱷᱚᱡ ᱱᱚᱣᱟ ᱫᱚ ᱛᱟᱠᱮᱨ ᱚᱰᱚᱠᱚᱜ ᱠᱟᱱᱟ, ᱞᱟᱝ ᱧᱮᱞ ᱧᱚᱜᱟ ᱥᱮ? ᱦᱳᱭ ᱥᱩᱢᱫᱤ, ᱞᱟᱝ ᱧᱮᱞ ᱟᱹᱜᱩ ᱠᱚᱣᱟ᱾ ᱛᱟᱭᱚᱢ ᱛᱮ ᱥᱩᱠᱨᱤ ᱫᱚᱞᱟᱝ ᱯᱟᱸᱡᱟᱭᱟ᱾ ᱛᱟᱭᱚᱢ ᱦᱟᱛᱟᱲ ᱜᱮᱭᱟᱞᱟᱝ᱾ ᱛᱟᱭᱚᱢ ᱦᱟᱛᱟᱲ ᱜᱮᱭᱟᱞᱟᱝ᱾ ᱪᱚᱞᱚ ᱥᱮ, ᱱᱚᱜᱼᱚᱭ ᱱᱚᱛᱮ ᱠᱷᱚᱡ ᱜᱮ ᱟᱛᱮᱱ ᱢᱟ ᱦᱤᱡᱩᱜ᱾ ᱱᱚᱜᱼᱚ ᱱᱚᱣᱟ ᱫᱷᱟᱨᱮ ᱠᱷᱚᱱ ᱜᱮ ᱛᱟᱠᱮᱨ ᱟᱠᱟᱱᱟ᱾ ᱦᱮᱸ, ᱪᱚᱞᱚ ᱥᱮ, ᱪᱚᱞᱚ, ᱪᱚᱞᱚ, ᱪᱚᱞᱚ᱾ ᱧᱮᱞ ᱞᱮᱜᱮ ᱞᱟᱝ᱾ ᱵᱟᱵᱟ ᱨᱮ, ᱵᱟᱵᱟ ᱨᱮ᱾ ᱟᱨᱮ, ᱟᱨᱮ, ᱟᱹᱰᱤ ᱪᱮᱦᱨᱟ ᱥᱮᱨᱮᱧ ᱫᱚ᱾ ᱜᱩᱡᱩᱜ ᱨᱮᱦᱚᱸ ᱞᱟᱝ, ᱜᱩᱡᱩᱜ ᱨᱮᱦᱚᱸ ᱞᱟᱝ ᱜᱟᱛᱮ ᱜᱚ, ᱧᱟᱯᱟᱢ ᱨᱩᱣᱟᱹᱲᱟ ᱞᱟᱝ ᱜᱚᱭᱟ ᱜᱚᱝᱜᱟ ᱜᱷᱟᱴ ᱨᱮ, ᱧᱟᱯᱟᱢ ᱨᱩᱣᱟᱹᱲᱟ ᱞᱟᱝ ᱜᱚᱭᱟ ᱜᱚᱝᱜᱟ ᱜᱷᱟᱴ ᱨᱮ᱾ ᱦᱮᱸ, ᱥᱩᱢᱫᱤ᱾ ᱵᱟᱛᱟᱣ ᱟᱢ ᱥᱩᱢᱫᱤ᱾ ᱟᱨ ᱢᱤᱫ ᱫᱷᱟᱣ ᱜᱟᱱ ᱢᱟᱥᱮ ᱠᱟᱹᱴᱤᱡ ᱵᱤᱱ ᱮᱢ ᱧᱚᱜᱟᱜ, ᱮᱢ ᱧᱚᱜᱟᱜ ᱠᱷᱟᱱ ᱟᱹᱰᱤ ᱱᱟᱯᱟᱭ ᱠᱚᱜᱼᱟ᱾ ᱥᱟᱹᱨᱤ ᱥᱮ? ᱟᱹᱰᱤ ᱨᱟᱹᱭᱞᱟᱹᱭ ᱛᱮᱫᱚ᱾ ᱮ, ᱜᱚᱲᱚᱢ ᱠᱩᱲᱤ᱾ ᱟᱫᱚ ᱢᱟᱥᱮ ᱟᱹᱞᱤᱧ ᱢᱟ ᱥᱩᱢᱫᱤᱭᱟ ᱛᱮᱞᱤᱧ ᱦᱮᱡ ᱮᱱᱟ ᱠᱷᱟᱹᱞᱤ ᱟᱢᱟᱜ ᱥᱮᱨᱮᱧ ᱟᱸᱡᱚᱢ ᱛᱮ᱾ ᱚ, ᱤᱧᱟᱹᱜ ᱥᱮᱨᱮᱧ ᱟᱸᱡᱚᱢ ᱛᱮᱜᱮ? ᱦᱮᱸ, ᱜᱚᱲᱚᱢ ᱠᱩᱲᱤ᱾ ᱦᱮᱸ᱾ ᱢᱟᱥᱮ ᱟᱨ ᱢᱤᱫ ᱡᱚᱠᱷᱟ ᱠᱷᱟᱹᱞᱤ ᱱᱟᱥᱮ᱾ ᱦᱮᱸ, ᱟᱪᱪᱷᱟ, ᱟᱪᱪᱷᱟ᱾ ᱮ, ᱥᱩᱢᱫᱤ, ᱥᱮ ᱪᱮᱫ ᱮᱢ ᱢᱮᱱᱟ? ᱦᱳᱭ, ᱦᱳᱭ, ᱟᱨ ᱢᱤᱫ ᱫᱷᱟᱣ ᱜᱟᱱ᱾ ᱢᱟᱥᱮ, ᱢᱟᱥᱮ, ᱟᱪᱪᱷᱟ᱾ ᱦᱳᱭ᱾ ᱚᱱᱟ ᱢᱩᱪᱟᱹᱫ ᱛᱮᱫ ᱤᱧ ᱞᱟᱹᱭᱟ᱾ ᱦᱳᱭ, ᱦᱳᱭ, ᱦᱳᱭ᱾ ᱢᱩᱪᱟᱹᱫ ᱛᱮᱫ᱾ ᱢᱩᱪᱟᱹᱫ ᱛᱮᱫ᱾ ᱵᱟᱝᱟ, ᱵᱟᱝᱟ᱾ ᱜᱩᱡᱩᱜ ᱨᱮᱦᱚᱸ ᱞᱟᱝ, ᱜᱩᱡᱩᱜ ᱨᱮᱦᱚᱸ ᱞᱟᱝ, ᱦᱳᱭ, ᱜᱚᱲᱚᱢ ᱠᱩᱲᱤ᱾ ᱟᱹᱰᱤ ᱪᱮᱦᱨᱟ ᱫᱚ, ᱮ ᱥᱩᱱᱫᱨᱤ, ᱟᱹᱰᱤ ᱪᱮᱦᱨᱟ᱾ ᱤᱧ ᱧᱟᱯᱟᱢ ᱨᱩᱣᱟᱹᱲᱟᱭ, ᱜᱚᱭᱟ ᱜᱚᱝᱜᱟ ᱜᱷᱟᱴᱟ ᱨᱮ᱾ ᱟᱞᱚᱢ ᱞᱟᱹᱭᱟ ᱥᱩᱱᱫᱨᱤ ᱦᱚ, ᱢᱟᱱᱮ ᱱᱚᱜᱼᱚᱭ ᱡᱮ ᱡᱟᱦᱟᱸ ᱞᱮᱠᱟ ᱱᱚᱜᱼᱚᱭ ᱱᱚᱣᱟ ᱠᱚᱧ ᱩᱭᱦᱟᱹᱨ ᱜᱚᱫ ᱢᱟ, ᱦᱟᱱᱮ ᱥᱮᱫᱟᱭ ᱠᱟᱛᱷᱟ ᱜᱤᱧ ᱩᱭᱦᱟᱹᱨ ᱫᱚ᱾ ᱤᱧ ᱦᱚᱸ ᱥᱩᱱᱫᱨᱤ ᱯᱟᱹᱦᱤᱞ ᱫᱚ ᱟᱹᱰᱤ ᱨᱩᱥᱤᱠᱟ᱾ ᱟᱞᱚᱢ ᱞᱟᱹᱭᱟ ᱥᱮ᱾ ᱟᱠᱷᱲᱟ ᱛᱟᱞᱟ ᱠᱚᱨᱮ᱾ ᱟᱠᱷᱲᱟ ᱛᱟᱞᱟ ᱨᱮ᱾ ᱦᱳᱭ᱾ ᱟᱞᱮ ᱠᱚ ᱧᱮᱞ ᱠᱚᱛᱮ ᱜᱚᱲᱚᱢᱤᱧ ᱠᱩᱲᱤ ᱛᱟᱠᱚ ᱫᱚᱠᱚ ᱪᱮᱫ ᱟᱠᱟᱫᱟ᱾ ᱢᱟᱱᱮ ᱵᱩᱡᱷᱟᱹᱣ ᱥᱩᱱᱫᱨᱤ ᱵᱟᱹᱵᱤᱱ ᱯᱟᱹᱛᱭᱟᱹᱜᱼᱟ᱾ ᱦᱮᱸ᱾ ᱪᱚᱲᱪᱩᱲᱤ, ᱴᱟᱢᱟᱠ, ᱦᱮᱸ, ᱛᱩᱢᱫᱟᱜ, ᱮᱠᱞᱟ ᱛᱤᱧ ᱨᱩᱭ᱾ ᱮᱠᱞᱟ᱾ ᱢᱟᱱᱮ ᱚᱠᱟ ᱠᱚᱨᱮ ᱵᱮ ᱟᱫᱚ ᱵᱤᱱ ᱟᱠᱟ ᱠᱟᱜ ᱛᱟᱦᱮᱸᱫ? ᱛᱩᱢᱫᱟᱜ ᱢᱟ ᱱᱚᱰᱮ ᱛᱟᱦᱮᱸ᱾ ᱦᱳᱭ, ᱱᱚᱰᱮ ᱛᱟᱦᱮᱸ᱾ ᱪᱚᱲᱪᱩᱲᱤ ᱫᱚ ᱱᱟᱜᱼᱟᱭ ᱱᱚᱣᱟ ᱯᱟᱥᱴᱟ᱾ ᱟᱪᱪᱷᱟ, ᱯᱟᱹᱪᱷᱞᱟᱹ ᱥᱮᱫ ᱨᱮ᱾ ᱦᱳᱭ᱾ ᱟᱨ ᱤᱭᱟᱹ ᱫᱚ? ᱴᱟᱢᱟᱠ ᱠᱷᱟᱹᱰᱤ ᱢᱟ ᱱᱟᱜᱼᱟᱭ ᱱᱚᱣᱟ ᱞᱟᱛᱟᱨ ᱧᱚᱜ ᱨᱮ᱾ ᱚ᱾ ᱢᱟᱱᱮ ᱠᱚᱴᱟᱵ ᱛᱤᱧ ᱜᱟᱱᱚᱜ ᱢᱟ ᱠᱷᱟᱹᱰᱤ ᱱᱟᱛᱮ ᱨᱮ ᱦᱮᱱᱟᱜ, ᱱᱟᱛᱮ ᱱᱚᱣᱟ᱾ ᱟᱫᱚ ᱠᱚᱨᱛᱟᱞ ᱫᱚ ᱚᱠᱟ ᱥᱮᱫ ᱵᱤᱱ ᱫᱚᱦᱚ? ᱠᱚᱨᱛᱟᱞ ᱫᱚ ᱦᱟᱛᱞᱟᱜ ᱞᱟᱛᱟᱨ ᱨᱮ᱾ ᱟᱪᱪᱷᱟ᱾ ᱱᱟᱜᱼᱟᱭ, ᱱᱟᱜᱼᱟᱭ᱾ ᱪᱟᱭᱮᱝ, ᱪᱟᱭᱮᱝ, ᱪᱟᱭᱮᱝ᱾ ᱠᱚᱨᱛᱟᱞ ᱫᱚ ᱦᱟᱛᱞᱟᱜ ᱞᱟᱛᱟᱨ ᱨᱮ᱾ ᱟᱨ ᱜᱷᱩᱲᱤ ᱠᱟᱛᱷᱟ ᱵᱟᱹᱵᱤᱱ ᱞᱟᱹᱭᱮᱜᱼᱟ? ᱦᱳᱭ, ᱜᱷᱩᱲᱤ ᱚᱠᱟ ᱨᱮ? ᱜᱷᱩᱲᱤ ᱫᱚᱧ ᱟᱠᱟ ᱠᱟᱜ ᱠᱟᱱᱟ ᱰᱟᱸᱰᱟ ᱨᱮ᱾ ᱦᱳᱭ, ᱡᱟᱦᱟᱸ ᱛᱤᱨᱮ ᱴᱟᱭᱤᱢ, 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 ᱴᱟᱭᱤᱢ᱾ ᱢᱟᱱᱮ ᱟᱹᱰᱤ ᱪᱚᱨᱚᱠ ᱵᱤᱱ ᱨᱩᱭ ᱛᱟᱦᱮᱸᱫ᱾ ᱟᱹᱞᱤᱧ ᱫᱚ ᱟᱹᱰᱤ ᱨᱩᱥᱤᱠᱟ᱾ ᱟᱹᱰᱤ ᱨᱩᱥᱤᱠᱟ, ᱢᱟᱱᱮ ᱪᱮᱫ ᱤᱧ ᱞᱟᱹᱭᱟ, ᱚᱱᱮ ᱮᱠᱞᱟ ᱛᱮᱜᱮ ᱡᱷᱚᱛᱚᱧ ᱨᱟᱭᱨᱟᱢ ᱦᱚᱪᱚ ᱠᱚ ᱛᱟᱦᱮᱸᱫ᱾ ᱯᱩᱨᱟᱹ ᱥᱮ? ᱫᱚᱨᱠᱟᱨ ᱜᱮ ᱦᱚᱲ ᱵᱟᱠᱚ ᱫᱚᱨᱠᱟᱨ ᱫᱟ, ᱵᱟᱝ? ᱟᱨ ᱱᱮᱛᱟᱨ, ᱱᱮᱛᱟᱨ ᱢᱟ ᱦᱟᱹᱱᱤ ᱱᱟᱹᱭ ᱛᱩᱢᱫᱟᱜ ᱮ ᱥᱟᱵᱮᱫ ᱠᱷᱟᱱ ᱦᱟᱹᱱᱤ ᱴᱟᱢᱟᱠ ᱮ ᱥᱟᱵᱮᱫ, ᱦᱟᱹᱱᱤ ᱪᱚᱲᱪᱩᱲᱤ ᱥᱟᱵᱮᱫ ᱠᱷᱟᱱ ᱦᱟᱹᱱᱤ ᱢᱤᱫᱴᱤᱡ ᱜᱷᱚᱱᱴᱟ᱾ ᱦᱚᱲᱚ ᱦᱚᱲᱚ᱾ ᱟᱨ ᱱᱚᱣᱟ ᱠᱚᱨᱛᱟᱞ ᱮ ᱥᱟᱵᱮᱫ᱾ ᱚᱱᱟ ᱢᱟ ᱥᱟᱵ ᱢᱟ ᱥᱟᱵ ᱦᱚᱲᱚ ᱦᱚᱲᱚ᱾ ᱟᱨᱦᱚᱸ ᱵᱟᱠᱚ ᱥᱟᱵᱮᱫ ᱫᱚ ᱦᱚᱲᱚ ᱦᱚᱲᱚ᱾ ᱦᱳᱭ, ᱦᱚᱲᱚ ᱦᱚᱲᱚ᱾ ᱚᱱᱟ ᱦᱚᱸ ᱵᱟᱰᱟᱭ ᱫᱚᱨᱠᱟᱨ᱾ ᱱᱮᱛᱟᱨ, ᱦᱳᱭ᱾ ᱱᱮᱛᱟᱨ ᱫᱚ ᱦᱟᱱᱟ ᱪᱮᱫ ᱰᱤᱡᱮ᱾ ᱦᱳᱭ, ᱦᱟᱱᱮ ᱥᱚᱵᱚᱜ ᱮᱱᱮᱡ᱾ ᱥᱚᱵᱚᱜ ᱮᱱᱮᱡ᱾ ᱠᱷᱟᱹᱞᱤ ᱦᱳᱭ, ᱚᱱᱮ ᱥᱩᱱᱫᱤ, ᱱᱟᱜᱼᱟᱭ ᱞᱟᱛᱟᱨ ᱥᱮᱱ ᱜᱮᱠᱚ ᱥᱩᱱᱫᱤ ᱠᱷᱟᱹᱞᱤᱧ ᱧᱮᱞᱟ ᱱᱟ᱾ ᱦᱮᱸ᱾ ᱚᱱᱟ ᱠᱚᱞᱠᱟᱛᱟ ᱥᱮᱫ ᱨᱮᱜᱮ᱾ ᱦᱳᱭ, ᱦᱳᱭ, ᱦᱳᱭ᱾ ᱱᱚᱝᱠᱟ ᱤᱫᱤ ᱠᱮᱜᱼᱟ ᱠᱚ, ᱱᱟᱦᱟᱭ ᱠᱚ ᱤᱠᱲᱩᱢ ᱪᱟᱵᱟᱭᱮᱱ ᱫᱚ ᱱᱟᱦᱟᱜ᱾ ᱵᱩᱡᱷᱟᱹᱣ? ᱦᱳᱭ, ᱦᱳᱭ, ᱥᱩᱱᱫᱤ᱾ ᱚᱱᱛᱮ ᱠᱚ ᱮᱱᱮᱡᱟ, ᱦᱳᱭ, ᱦᱳᱭ᱾ ᱤᱠᱲᱩᱢ ᱪᱟᱵᱟ, ᱱᱟᱦᱟᱜ ᱱᱟᱛᱮ ᱠᱚ ᱨᱟᱹᱵᱩᱲ ᱤᱫᱤ ᱠᱮᱜᱼᱟ᱾ ᱟᱨᱚ ᱡᱩᱫᱤ ᱥᱩᱱᱫᱤ ᱵᱟᱢ ᱜᱟᱱᱟ, ᱟᱲᱟᱜ ᱜᱤᱰᱤ ᱠᱟᱜ ᱢᱮ᱾ ᱦᱳᱭ᱾ ᱟᱫᱚ ᱡᱩᱫᱤ ᱤᱭᱟᱹ, ᱩᱱᱠᱩ ᱜᱮ ᱱᱟᱦᱟᱜ ᱵᱟᱹᱫᱽ ᱠᱚᱨᱮ ᱟᱹᱜᱩ ᱟᱛᱮ ᱵᱟᱢ ᱛᱚᱞ ᱞᱚᱥᱚᱫ ᱪᱟᱵᱟᱭᱟᱠᱚ᱾ ᱚᱱᱟ ᱵᱟᱡᱟᱣ ᱟᱠᱚ ᱢᱤᱫ ᱡᱚᱠᱷᱟᱡ᱾ ᱵᱟᱡᱟᱣ ᱟᱠᱚ ᱢᱮ ᱟᱨ ᱞᱚᱥᱚᱫ ᱪᱟᱵᱟᱭᱟᱠᱚ᱾ ᱚᱱᱟ ᱫᱚ ᱛᱤᱱ ᱡᱚᱠᱷᱟᱡ ᱮᱢ ᱟᱹᱜᱩ ᱠᱚᱣᱟ ᱢᱟᱥᱮ? ᱚᱱᱟ ᱟᱥᱟᱲ ᱵᱚᱸᱜᱟ ᱫᱤᱱ᱾ ᱟᱥᱟᱲ ᱵᱚᱸᱜᱟ ᱫᱤᱱ ᱛᱚᱲᱟ ᱠᱚ ᱦᱩᱭᱮᱱ ᱛᱟᱭᱚᱢ᱾ ᱦᱳᱭ᱾ ᱟᱨ ᱚᱱᱮ ᱡᱟᱦᱟᱸ ᱥᱤ ᱦᱟᱸᱜ ᱚᱠᱟ ᱡᱟᱦᱟᱸ ᱮᱢ ᱞᱚᱥᱚᱫ ᱫᱚ, ᱦᱮᱸ, ᱤᱱᱟᱹ ᱚᱠᱛᱚ ᱨᱮ ᱢᱤᱫᱴᱟᱝ ᱰᱤᱡᱮ ᱞᱟᱜᱟᱣ ᱟᱠᱚ᱾ ᱟᱪᱪᱷᱟ᱾ ᱢᱟᱨᱟᱝ ᱧᱚᱜᱟᱜ ᱱᱮᱛᱟᱨ ᱢᱟᱱᱮ ᱜᱟᱹᱰᱤ ᱠᱚᱛᱮ ᱠᱚ ᱤᱫᱤ᱾ ᱠᱷᱟᱹᱞᱤ ᱴᱚᱯ ᱴᱚᱯ ᱠᱚ ᱨᱚᱦᱚᱭ ᱠᱷᱟᱹᱞᱤ ᱜᱮᱭᱟ, ᱥᱩᱢᱰᱤ ᱞᱟᱹᱭᱟ᱾ ᱨᱚᱦᱚᱭ ᱢᱟᱱᱮ ᱫᱷᱚᱱ ᱫᱷᱚᱱ ᱛᱮᱠᱚ ᱞᱚᱥᱚᱫ ᱪᱟᱵᱟᱭᱟ᱾ ᱟᱫᱚ ᱟᱹᱰᱤ ᱱᱟᱯᱟᱭ, ᱟᱹᱰᱤ ᱱᱟᱯᱟᱭ᱾ ᱦᱳᱭ᱾ ᱦᱮᱸ, ᱜᱚᱲᱚᱢ ᱠᱩᱲᱤ᱾ ᱦᱮᱸ᱾ ᱱᱚᱜᱼᱚ ᱱᱚᱝᱠᱟ ᱟᱹᱞᱤᱧ ᱦᱚᱸ ᱥᱩᱢᱰᱤᱭᱟ ᱠᱷᱟᱹᱞᱤ ᱛᱮ ᱟᱯᱮ ᱴᱚᱞᱟ ᱥᱮᱱ ᱜᱮᱞᱤᱧ ᱪᱟᱞᱟᱣ ᱜᱚᱫᱚᱜ ᱠᱟᱱᱟ᱾ ᱚ, ᱟᱞᱮ ᱴᱚᱞᱟ ᱥᱮᱱ᱾ ᱚ᱾ ᱟᱫᱚ ᱟᱢ ᱱᱚᱰᱮ ᱡᱮᱦᱳ ᱞᱤᱧ ᱧᱮᱞ ᱧᱟᱢ ᱠᱮᱫ ᱢᱮᱭᱟ ᱠᱷᱟᱹᱞᱤ᱾ ᱟᱫᱚ ᱢᱮᱥᱟᱜ ᱟᱢ, ᱦᱟᱱᱟ ᱫᱚ᱾ ᱚᱠᱟ? ᱦᱟᱱᱟ ᱵᱤᱥᱤᱭᱟᱜ᱾ ᱞᱟᱛᱟᱨ ᱥᱮᱱᱟᱜ᱾ ᱚ, ᱪᱮᱫᱟᱜ ᱵᱟᱝ, ᱚᱱᱟ ᱠᱚᱨᱮ ᱫᱚ ᱟᱹᱰᱤ ᱥᱯᱟᱨᱴ ᱫᱚ ᱦᱳᱭ᱾ ᱵᱟᱝ᱾ ᱟᱫᱚ ᱚᱱᱟ ᱠᱚ ᱵᱟᱹᱧ ᱧᱟᱢ ᱞᱮᱫ ᱛᱮ, ᱟᱫᱚ ᱪᱮᱫ ᱤᱧ ᱪᱤᱠᱟᱹᱭᱟ? ᱱᱚᱣᱟ ᱨᱮᱭᱟᱲ ᱨᱮᱭᱟᱲ ᱱᱚᱛᱮ ᱨᱤᱧ ᱫᱩᱲᱩᱵ ᱟᱠᱟᱱ ᱛᱮ ᱠᱟᱹᱴᱤᱡ ᱤᱧ ᱥᱮᱨᱮᱧ ᱵᱟᱲᱟᱭᱮᱫᱼᱟ᱾ ᱟᱫᱚ ᱦᱩᱛᱠᱟᱹᱢ ᱜᱚᱲᱚᱢᱤᱧ ᱠᱚ ᱦᱩᱛᱠᱟᱹᱢ 10-10 ᱠᱮᱭᱟ ᱞᱤᱧ᱾ ᱦᱳᱭ, ᱦᱳᱭ, ᱦᱳᱭ᱾ ᱦᱳᱭ, ᱛᱚᱵᱮ ᱪᱚᱞᱚ, ᱪᱚᱞᱚ᱾ ᱤᱧ ᱢᱮᱱᱟ ᱚᱲᱟᱜ ᱥᱮᱫ᱾ ᱦᱳᱭ᱾ ᱦᱳᱭ᱾ ᱪᱚᱞᱚ ᱛᱚᱵᱮ᱾ ᱫᱮᱞᱟ, ᱫᱮᱞᱟ᱾ ᱪᱚᱞᱚ᱾ ᱥᱩᱢᱰᱤ᱾ ᱥᱩᱢᱰᱤ, ᱢᱟᱲᱟᱝ ᱢᱮ ᱟᱢ᱾ ᱪᱚᱞᱚ, ᱦᱳᱭ᱾ ᱦᱳᱭ, ᱦᱳᱭ᱾ ᱫᱮᱞᱟ᱾ ᱥᱩᱢᱰᱤ᱾ ᱦᱮᱸ, ᱫᱮ, ᱫᱮ, ᱞᱚᱜᱚᱱ ᱛᱟᱲᱟᱢ᱾ ᱦᱳᱭ, ᱱᱚᱜᱼᱚᱭ ᱪᱟᱞᱟᱜ ᱠᱟᱱ ᱜᱮ ᱛᱚ᱾ ᱟᱢ ᱢᱟᱹᱭᱡᱩ ᱫᱚ ᱛᱤᱱ ᱡᱮ ᱚᱠᱚᱭ ᱦᱟᱲᱟᱢ ᱠᱚ ᱥᱟᱞᱟᱜ ᱮᱢ ᱫᱟᱬᱟ ᱵᱟᱲᱟᱭ ᱠᱟᱱᱟ᱾ ᱦᱚᱞᱟ ᱦᱚᱸ ᱫᱟᱠᱟᱢ ᱞᱩ ᱦᱚᱴᱚᱣᱟᱫᱤᱧᱟ, ᱵᱩᱞᱩᱝ ᱦᱚᱸ ᱵᱟᱢ ᱮᱢᱟᱫᱤᱧᱟ᱾ ᱚᱱᱠᱟ ᱜᱮᱢ ᱵᱟᱹᱜᱤᱭᱟᱫᱤᱧᱟ᱾ ᱟᱨᱦᱚᱸ ᱜᱤᱛᱤᱡ ᱰᱮᱨ ᱦᱚᱸᱢ ᱵᱟᱹᱜᱤ ᱦᱚᱴᱚᱣᱟᱫᱤᱧᱟ᱾ ᱟᱫᱚ ᱥᱤᱛᱩᱝ ᱵᱮᱲᱟᱢ ᱡᱟᱹᱯᱤᱫ ᱞᱮᱫ ᱛᱟᱦᱮᱸ ᱥᱮ, ᱪᱤᱠᱟᱹᱧ ᱦᱚᱦᱚᱣᱟᱢ ᱠᱮᱭᱟ ᱜᱚ? ᱞᱟᱹᱭ ᱢᱮᱥᱮ, ᱡᱟᱹᱯᱤᱫ ᱟᱛᱨᱟ ᱡᱟᱹᱯᱤᱫ ᱨᱤᱧ ᱵᱷᱟᱸᱜᱚᱲ ᱛᱟᱭᱟ᱾ ᱮ ᱜᱚᱲᱚᱢ ᱪᱚᱲᱟ, ᱟᱫᱚ ᱩᱱ ᱠᱮᱴᱮᱡ ᱵᱤᱱ ᱡᱟᱹᱯᱤᱫᱮᱜᱼᱟ, ᱟᱫᱚ ᱢᱤᱫᱴᱟᱝ ᱜᱚᱲᱚᱢᱤᱧ ᱠᱩᱲᱤ ᱢᱤᱫᱴᱟᱝ ᱵᱮᱨᱮᱫ ᱵᱟᱹᱜᱤ ᱦᱚᱴᱚ ᱟᱹᱵᱤᱱ ᱠᱟᱱᱟ᱾ ᱚᱱᱟ ᱜᱮ ᱯᱩᱨᱟᱹᱧ ᱢᱮᱛᱟᱭ ᱠᱟᱱᱟ᱾ ᱥᱮ ᱥᱩᱢᱰᱤ ᱪᱮᱫ ᱵᱤᱱ ᱞᱟᱹᱭ? ᱦᱳᱭ, ᱚᱱᱟ ᱤᱧ ᱫᱚ ᱚᱱᱟᱜᱤᱧ ᱞᱟᱹᱭᱮᱫᱼᱟ᱾ ᱦᱳᱭ᱾ ᱡᱮ ᱢᱤᱫ ᱨᱮ ᱚᱱᱠᱟ ᱡᱮ ᱵᱤᱱ ᱡᱟᱹᱯᱤᱫᱮᱜᱼᱟ, ᱦᱳᱭ᱾ ᱵᱟᱹᱜᱤ ᱦᱚᱴᱚ ᱟᱹᱵᱤᱱ ᱠᱟᱱᱟ ᱥᱮ ᱵᱟᱝ? ᱦᱳᱭ᱾ ᱩᱱᱟᱹᱜ ᱫᱚ ᱪᱮᱫᱟᱜ ᱵᱤᱱ ᱡᱟᱹᱯᱤᱫᱟ? ᱪᱮᱫᱟᱜ ᱵᱤᱱ ᱡᱟᱹᱯᱤᱫᱮᱜᱼᱟ? ᱦᱚᱞᱟ ᱦᱚᱸᱭ ᱵᱟᱹᱜᱤᱭᱟᱫᱤᱧᱟ, ᱦᱮᱸ ᱥᱮ? ᱦᱮᱸ᱾ ᱛᱮᱦᱮᱧ ᱥᱮᱛᱟᱜ ᱦᱚᱸᱭ ᱵᱟᱹᱜᱤᱭᱟᱫᱤᱧᱟ᱾ ᱫᱟᱠᱟ ᱦᱚᱸ ᱯᱨᱟᱭ ᱮᱱᱟ ᱥᱮᱛᱟᱜ ᱵᱟᱭ ᱞᱩᱣᱟᱫᱤᱧᱟ᱾ ᱟᱨ ᱢᱟᱦᱫᱮᱨ ᱦᱤᱞᱳᱜ ᱠᱷᱟᱱ ᱫᱚ ᱵᱩᱞᱩᱝ ᱦᱚᱸ ᱵᱟᱭ ᱮᱢᱟᱫᱤᱧᱟ᱾ ᱟᱪᱪᱷᱟ᱾ ᱟᱫᱚ ᱚᱠᱟ ᱠᱷᱟᱹᱛᱤᱨᱤᱧ ᱵᱟᱯᱞᱟ ᱟᱠᱟᱱᱟ ᱢᱟᱥᱮ ᱤᱧ ᱫᱚ? ᱟᱪᱪᱷᱟ᱾ ᱮ ᱜᱚ, ᱦᱮᱸ᱾ ᱢᱮᱛᱟᱢ ᱠᱟᱹᱱᱟᱹᱧ ᱜᱷᱟᱹᱨᱫᱤ ᱡᱟᱶᱟᱭ ᱠᱟᱱᱟᱢ, ᱦᱮᱸ᱾ ᱮᱴᱟᱜ ᱠᱚᱨᱮᱱ ᱜᱷᱟᱹᱨᱫᱤ ᱡᱟᱶᱟᱭ ᱡᱟᱦᱟᱸ ᱞᱮᱠᱟ ᱠᱚ ᱛᱟᱦᱮᱱᱟ, ᱚᱱᱠᱟ ᱟᱢ ᱛᱟᱦᱮᱱ ᱢᱮ᱾ ᱡᱟᱹᱥᱛᱤ ᱟᱞᱚᱢ ᱢᱮᱱᱟ ᱵᱩᱰᱷᱤ᱾ ᱵᱩᱡᱷᱟᱹᱣ ᱠᱮᱫ? ᱵᱟᱠᱷᱟᱱ ᱱᱚᱣᱟ ᱵᱟᱹᱭᱥᱟᱹᱣ ᱜᱚᱫᱚᱜᱼᱟ ᱱᱟᱦᱟᱜ᱾ ᱮ, ᱜᱚᱲᱚᱢ ᱡᱟᱶᱟᱭ᱾ ᱜᱷᱟᱹᱨᱫᱤ ᱡᱟᱶᱟᱭ ᱠᱟᱱᱟᱢ, ᱜᱷᱟᱹᱨᱫᱤ ᱡᱟᱶᱟᱭ ᱞᱮᱠᱟ ᱛᱟᱦᱮᱱ᱾ ᱦᱳᱭ᱾ ᱟᱞᱚᱢ ᱥᱟᱹᱨᱫᱤᱭᱟ᱾ ᱦᱳᱭ᱾ ᱵᱩᱡᱷᱟᱹᱣ? ᱵᱟᱠᱷᱟᱱ ᱟᱞᱮ ᱡᱩᱫᱤ ᱱᱟᱦᱟᱜ ᱞᱮ ᱥᱟᱹᱨᱫᱤ ᱟᱠᱟᱫᱼᱟ, ᱠᱷᱟᱹᱞᱤ ᱜᱩᱰᱜᱩᱰᱟᱹᱣ ᱠᱟᱛᱮ ᱠᱷᱟᱹᱞᱤ ᱦᱚᱭ ᱫᱟᱜ ᱞᱮᱠᱟᱱᱟᱜ ᱵᱟᱲᱟ᱾ ᱦᱳᱭ, ᱦᱳᱭ, ᱪᱮᱫ ᱮᱢ ᱞᱟᱹᱭᱟ? ᱥᱟᱹᱨᱤ ᱠᱟᱛᱷᱟ ᱜᱮ᱾ ᱵᱟᱝᱟ, ᱵᱟᱝᱟ, ᱵᱟᱝᱟ᱾ ᱡᱩᱫᱤ ᱵᱚᱦᱚᱜ ᱛᱮ ᱨᱟᱹᱜᱤ ᱨᱟᱠᱟᱵ ᱟᱠᱟᱱᱟ ᱥᱮ, ᱦᱮᱸ᱾ ᱟᱪᱪᱷᱟ᱾ ᱟᱫᱚᱧ ᱵᱟᱹᱭᱥᱟᱹᱣ ᱜᱮᱭᱟ ᱵᱟᱨ ᱫᱷᱟᱣ ᱜᱟᱱ ᱫᱚ᱾ ᱜᱚᱲᱚᱢ ᱡᱟᱶᱟᱭ᱾ ᱦᱟᱯᱮ, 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 ᱦᱟᱯᱮ ᱠᱟᱹᱴᱤᱡ, ᱱᱚᱝᱠᱟ ᱫᱚ ᱟᱞᱚᱵᱤᱱ ᱛᱟᱵᱟᱨᱟ᱾ ᱱᱚᱝᱠᱟ ᱫᱚ ᱜᱚᱲᱚᱢ ᱠᱩᱲᱤ, ᱟᱢ ᱱᱚᱰᱮ ᱱᱚᱜᱼᱚᱭ ᱵᱤᱱ ᱛᱟᱵᱤᱱ᱾ ᱥᱚᱢᱫᱷᱤ, ᱱᱩᱭ ᱥᱟᱵᱮ ᱢᱮ᱾ ᱥᱟᱵ ᱟᱠᱟᱫᱮᱭᱟᱹᱧ᱾ ᱱᱩᱭ ᱥᱟᱵᱮ ᱢᱟᱥᱮ ᱢᱮ᱾ ᱵᱟᱵᱤᱱ ᱥᱟᱵ ᱠᱮᱫᱮᱭᱟ, ᱢᱟᱥᱮ᱾ ᱱᱩᱭ ᱥᱟᱵᱮ ᱢᱮ, ᱥᱚᱢᱫᱷᱤ᱾ ᱥᱟᱵ ᱟᱠᱟᱫᱮᱭᱟ᱾ ᱢᱟᱥᱮ᱾ ᱵᱤᱱ ᱦᱟᱛ ᱫᱟᱲᱮᱭᱟᱹᱧᱟ᱾ ᱟᱹᱰᱤ ᱨᱟᱹᱜᱤ ᱫᱮᱠᱷᱟᱣ ᱛᱟᱭ ᱩᱱᱤ ᱫᱚ᱾ ᱵᱟᱵᱟ ᱨᱮ᱾ ᱦᱩᱢᱟᱜ ᱢᱮ, ᱧᱮᱞᱮ ᱢᱮ᱾ ᱢᱟᱥᱮ, ᱮᱢᱟᱭ ᱢᱮ᱾ ᱮ, ᱥᱚᱢᱫᱷᱤ᱾ ᱮ, ᱜᱚᱲᱚᱢᱤᱧ ᱠᱩᱲᱤ᱾ ᱵᱟᱦᱟᱨᱮᱢ ᱥᱟᱵ ᱠᱟᱜ ᱢᱮ ᱜᱩᱞᱤ᱾ ᱛᱟᱞᱟ ᱠᱚᱲᱟᱢ ᱨᱮ᱾ ᱠᱚᱲᱟᱢ ᱛᱮ ᱛᱟᱹᱦᱩ ᱟᱭ ᱢᱮᱥᱮ᱾ ᱚᱭᱩᱱᱟ᱾ ᱟᱞᱚ ᱥᱟᱹᱜᱩᱱ ᱫᱟᱞᱤᱧᱟ ᱟᱢ ᱫᱚ ᱢᱟᱥᱮ ᱱᱟ᱾ ᱟᱸᱡᱚᱢ᱾ ᱫᱟᱞᱮᱢ ᱵᱟᱲᱟᱭᱟ ᱵᱟᱝ, ᱦᱮᱸ? ᱤᱠᱲᱩᱢᱚᱜ ᱢᱮ ᱱᱚᱰᱮ, ᱤᱠᱲᱩᱢᱚᱜ ᱢᱮ᱾ ᱛᱮᱦᱮᱧ ᱵᱟᱹᱧ ᱫᱟᱞ ᱠᱮᱢᱟ ᱡᱩᱫᱤ ᱟᱢ ᱫᱚ ᱫᱤᱱ ᱜᱮ ᱱᱚᱝᱠᱟ ᱜᱮᱢ ᱫᱟᱞᱤᱧᱟ᱾ ᱦᱮᱸ, ᱥᱚᱢᱫᱷᱤ᱾ ᱟᱞᱟᱝ ᱦᱚᱸᱞᱟᱝ ᱥᱚᱝᱥᱟᱨ᱾ ᱦᱚᱸ, ᱥᱚᱝᱥᱟᱨ᱾ ᱢᱮᱱᱠᱷᱟᱱ ᱱᱚᱝᱠᱟ ᱫᱚ ᱵᱟᱞᱟᱝ ᱫᱟᱞᱟ᱾ ᱵᱟᱝᱟ, ᱱᱚᱝᱠᱟ ᱫᱚ ᱵᱟᱝ᱾ ᱤᱧ ᱵᱟᱹᱧ ᱟᱸᱡᱚᱢᱮᱜᱼᱟ ᱵᱟᱝ? ᱞᱩᱛᱩᱨ ᱠᱚ ᱵᱮᱴᱮᱨᱚᱜ ᱢᱮ, ᱵᱟᱠᱷᱟᱱ ᱞᱟᱝ ᱠᱩᱴᱟᱹᱢ ᱜᱚᱡ ᱢᱮᱭᱟ ᱡᱟᱹᱯᱤᱫ ᱨᱮᱭᱟᱜ᱾ ᱟᱸᱡᱚᱢᱮᱜ ᱟᱹᱧ ᱟᱢᱟᱜ ᱠᱟᱛᱷᱟ ᱠᱚᱫᱚ᱾ ᱡᱟᱹᱯᱤᱫ ᱵᱟᱝ, ᱡᱟᱹᱯᱤᱫ ᱯᱚᱨᱮ ᱠᱩᱴᱟᱹᱢ ᱜᱚᱡ ᱫᱚ ᱵᱟᱝ᱾ ᱮ, ᱜᱚᱲᱚᱢ ᱡᱟᱶᱟᱭ᱾ ᱨᱟᱹᱜᱤ ᱫᱚ ᱟᱹᱵᱤᱱ ᱥᱩᱢᱩᱝᱟᱜ ᱫᱚ ᱵᱟᱹᱱᱩᱜ᱾ ᱟᱹᱞᱤᱧᱟᱜ ᱦᱚᱸ ᱢᱮᱱᱟᱜᱼᱟ᱾ ᱱᱟᱥᱮᱱᱟᱜ ᱛᱤᱸᱜᱩ ᱧᱚᱜᱚᱜᱼᱟ᱾ ᱱᱟᱥᱮᱱᱟᱜ ᱫᱚ ᱪᱮᱫ, ᱫᱩᱲᱩᱵ ᱠᱟᱛᱮ ᱨᱚᱲ ᱵᱤᱱ᱾ ᱫᱩᱲᱩᱵ ᱠᱟᱛᱮ ᱨᱚᱲ ᱵᱤᱱ᱾ ᱜᱚᱲᱚᱢ ᱡᱟᱶᱟᱭ, ᱦᱚᱸ᱾ ᱠᱷᱟᱨᱟᱯ ᱟᱞᱚᱵᱤᱱ ᱵᱷᱟᱹᱵᱤ᱾ ᱠᱷᱟᱹᱞᱤ ᱜᱚᱲᱚᱢᱤᱧ ᱠᱩᱲᱤᱭᱟᱜ ᱟᱫᱣᱟ ᱦᱚᱲᱢᱚ ᱧᱟᱢ ᱠᱟᱛᱮ ᱠᱷᱟᱹᱞᱤ ᱯᱟᱴᱟᱥ ᱯᱟᱴᱟᱥ ᱮᱢ᱾ ᱡᱩᱫᱤ ᱱᱤᱛᱚᱜ ᱡᱩᱫᱤ ᱟᱢ ᱱᱚᱣᱟ ᱦᱚᱲᱢᱚ ᱪᱮᱛᱟᱱ ᱨᱮᱜᱤᱧ ᱮᱢᱟᱢᱟ᱾ ᱟᱫᱚ ᱚᱠᱟ ᱞᱮᱠᱟ ᱥᱟᱰᱮᱭᱟ ᱵᱤᱱ ᱴᱷᱤᱠᱟᱹ ᱫᱟᱲᱮᱭᱟᱜ ᱠᱟᱱᱟ? ᱵᱟᱝᱟ, ᱵᱟᱝᱟ, ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱮ ᱥᱩᱢᱫᱤ᱾ ᱵᱟᱹᱠᱤᱱ ᱴᱷᱤᱠᱟᱹ ᱫᱟᱲᱮᱭᱟᱜ᱾ ᱮ ᱥᱩᱢᱫᱤ, ᱢᱟᱥᱮ ᱚᱠᱟ ᱞᱮᱠᱟ ᱥᱟᱰᱮᱭᱟ ᱠᱟᱹᱴᱤᱡ ᱠᱚᱴᱟᱵ ᱥᱟᱰᱮᱭᱟ ᱠᱤᱱ ᱢᱮᱥᱮ᱾ ᱵᱟᱹᱠᱤᱱ, ᱪᱚᱞᱚ, ᱦᱮᱸ᱾ ᱪᱮᱦᱨᱟ ᱠᱟᱱᱟ᱾ ᱚᱠᱟ ᱞᱮᱠᱟ ᱥᱟᱰᱮᱭᱮᱱᱟ ᱵᱤᱱ ᱴᱷᱤᱠᱟᱹ ᱠᱮᱜᱼᱟ ᱛᱚ? ᱦᱳᱭ, ᱴᱷᱤᱠᱟᱹ ᱠᱮᱜᱼᱟ ᱞᱮ᱾ ᱮ, ᱜᱚᱲᱚᱢ ᱡᱟᱶᱟᱭ, ᱴᱷᱤᱠᱟᱹ ᱠᱮᱜᱼᱟ᱾ ᱟᱫᱚ ᱱᱤᱛ ᱫᱚ ᱠᱟᱹᱴᱤᱡ ᱤᱧ ᱵᱮᱨᱮᱫ ᱧᱚᱜᱚᱜ ᱤᱧ ᱢᱮᱱᱮᱜᱼᱟ᱾ ᱵᱮᱨᱮᱫ ᱮᱱᱟ? ᱦᱳᱭ᱾ ᱜᱚᱲᱚᱢ ᱡᱟᱶᱟᱭ, ᱢᱟ, ᱢᱟ, ᱵᱮᱨᱮᱫ, ᱵᱮᱨᱮᱫ᱾ ᱦᱮᱸ᱾ ᱴᱷᱤᱠᱟᱹ ᱠᱮᱜᱼᱟᱢ ᱛᱚ ᱚᱠᱟ ᱞᱮᱠᱟ ᱥᱟᱰᱮ ᱠᱟᱱᱟ? ᱦᱳᱭ, ᱴᱷᱤᱠᱟᱹ ᱩᱛᱟᱹᱨ ᱠᱮᱜᱼᱟ᱾ ᱢᱮᱛᱟᱢ ᱠᱟᱹᱱᱟᱹᱧ ᱛᱮᱦᱮᱧ ᱠᱷᱚᱱ ᱟᱞᱚᱢ ᱫᱟᱞᱤᱧᱟ, ᱟᱨ ᱵᱟᱠᱷᱟᱱ ᱜᱚᱲᱚᱢ ᱦᱟᱲᱟᱢ ᱴᱷᱮᱱᱤᱧ ᱞᱟᱹᱭ ᱢᱮᱭᱟ᱾ ᱴᱷᱤᱠ ᱜᱮᱭᱟ᱾ ᱜᱚᱲᱚᱢ ᱡᱟᱶᱟᱭ, ᱜᱚᱲᱚᱢᱤᱡ ᱠᱩᱲᱤ ᱫᱚ ᱟᱫᱚ ᱟᱞᱚᱢ ᱫᱟᱞ᱾ ᱵᱟᱠᱷᱟᱱ ᱱᱚᱜᱼᱚ ᱱᱚᱝᱠᱟ ᱜᱮ᱾ ᱱᱚᱜᱼᱚ ᱱᱚᱝᱠᱟ ᱜᱮ ᱥᱟᱰᱮ ᱛᱟᱢᱟ᱾ ᱟᱢᱟᱜ ᱥᱤᱢᱟᱹ ᱵᱷᱤᱛᱤᱨ ᱨᱮᱜᱮ ᱛᱟᱦᱮᱱ ᱢᱮ᱾ ᱦᱳᱭ᱾ ᱥᱟᱹᱨᱫᱤ ᱡᱟᱶᱟᱭ ᱠᱟᱱᱟ, ᱮ, ᱥᱮ ᱥᱩᱢᱫᱤ, ᱵᱟᱹᱲᱤᱡ ᱤᱧ ᱞᱟᱹᱭ᱾ ᱮ, ᱥᱩᱢᱫᱤ᱾ ᱦᱳᱭ, ᱱᱟᱯᱟᱭ ᱱᱟ᱾ ᱪᱚᱞᱚ ᱟᱫᱚ, ᱵᱷᱟᱹᱴᱤ ᱥᱮᱱ ᱜᱮ᱾ ᱴᱷᱤᱠ ᱜᱮᱭᱟ, ᱛᱚᱵᱮ ᱟᱨ ᱱᱟᱦᱟᱜ ᱵᱟᱹᱧ ᱫᱟᱞ ᱵᱟᱲᱟᱭᱟ, ᱦᱮᱸ᱾ ᱮ, ᱜᱚᱲᱚᱢ ᱡᱟᱶᱟᱭ, ᱦᱮᱸ᱾ ᱪᱚ, ᱩᱱᱤ ᱤᱧ ᱠᱤᱨᱤᱧ ᱟᱯᱮ ᱠᱟᱹᱱᱟᱹᱧ ᱪᱚᱞᱚ᱾ ᱪᱚᱞᱚ᱾ ᱦᱮᱸ, ᱴᱷᱤᱠ ᱜᱮᱭᱟ ᱛᱚᱵᱮ᱾ ᱦᱳᱭ, ᱦᱳᱭ᱾ ᱦᱳᱭ, ᱜᱚᱲᱚᱢ ᱠᱩᱲᱤ, ᱛᱮᱦᱮᱧ ᱫᱚ ᱟᱢ ᱦᱚᱸ ᱮᱢ ᱧᱚᱜ ᱠᱟᱜ ᱢᱮ 150᱾ ᱦᱳᱭ, ᱦᱳᱭ, ᱪᱚᱞᱚ᱾ ᱪᱚᱞᱚ, ᱪᱚᱞᱚ, ᱪᱚᱞᱚ᱾ ᱦᱚᱸ, ᱥᱩᱱᱫᱤ᱾ ᱟᱫᱚ ᱤᱧ ᱢᱟᱧ ᱟᱨᱟᱢᱵᱚ ᱜᱚᱫ ᱢᱟ, ᱢᱟ, ᱞᱚᱜᱚᱱ ᱧᱚᱜ ᱫᱩᱞ ᱢᱮ ᱠᱷᱟᱹᱞᱤ᱾ ᱵᱟᱵᱟᱨᱮ, ᱠᱷᱟᱹᱞᱤ ᱨᱚ ᱢᱟ ᱚᱱᱠᱟ᱾ ᱤᱧ ᱢᱟ ᱮᱱᱛᱮ ᱟᱹᱣᱨᱤ ᱨᱮᱜᱮᱧ ᱴᱷᱩᱠ ᱩᱛᱟᱹᱨ ᱠᱮᱜᱼᱟ᱾ ᱜᱟᱱᱚᱜᱼᱟ, ᱜᱟᱱᱚᱜᱼᱟ᱾ ᱡᱟᱦᱳ, ᱯᱟᱹᱛᱭᱟᱹᱣ ᱩᱛᱟᱹᱨᱟᱜ ᱢᱤᱭᱟᱹᱧ ᱥᱩᱱᱫᱤ, ᱵᱩᱡᱷᱟᱹᱣ ᱥᱮ? ᱯᱩᱨᱟᱹ ᱥᱩᱱᱫᱤ ᱤᱧ ᱫᱚ᱾ ᱡᱟᱦᱟᱱᱟᱜ ᱮ ᱞᱟᱹᱭᱟ ᱜᱚᱲᱚᱢ ᱦᱟᱲᱟᱢ ᱫᱚ ᱚᱱᱟᱜᱮ᱾ ᱦᱳᱭ᱾ ᱫᱩᱞ ᱯᱩᱨᱟᱹᱣ ᱩᱛᱟᱹᱨ ᱠᱟᱜ ᱢᱮ᱾ ᱦᱳᱭ᱾ ᱪᱟᱵᱟ ᱩᱛᱟᱹᱨ ᱠᱟᱜ ᱵᱤᱱ᱾ ᱪᱟᱵᱟ ᱩᱛᱟᱹᱨ ᱠᱟᱜ ᱢᱮ᱾ ᱢᱤᱫ ᱠᱟᱨᱮ ᱛᱤᱱᱟᱹᱜ ᱮᱢ ᱤᱭᱟᱹ ᱪᱮᱫᱟᱜ ᱟᱫᱚ ᱱᱚᱣᱟ ᱵᱟᱠᱷᱨᱟ ᱵᱟᱨ ᱯᱮ ᱫᱷᱟᱣ? ᱦᱮᱸ, ᱦᱮᱸ᱾ ᱟᱹᱰᱤ ᱞᱟᱹᱠ ᱜᱮ ᱥᱚ ᱠᱟᱱᱟ᱾ ᱟᱹᱰᱤ ᱞᱟᱹᱠ ᱜᱮ᱾ ᱛᱮᱦᱮᱧ ᱥᱩᱨ ᱜᱚᱫ ᱟᱱᱟ᱾ ᱜᱚᱲᱚᱢ ᱠᱩᱲᱤ ᱦᱚᱲ ᱟᱫᱚ ᱯᱷᱩᱨᱛᱤ ᱮᱫ ᱜᱮ ᱫᱚ᱾ ᱪᱮᱨᱮᱡ ᱧᱚᱜᱟ ᱵᱚᱱ ᱥᱮ᱾ ᱪᱮᱨᱮᱡ ᱧᱚᱜᱟ ᱵᱚᱱ᱾ ᱦᱮᱞᱳ᱾ ᱦᱮᱸ, ᱱᱚᱛᱮ ᱠᱟᱹᱴᱷᱩᱣᱟᱹ ᱥᱮᱱ ᱵᱮᱱ ᱫᱮᱭᱟ ᱠᱮᱫ ᱫᱚ᱾ ᱟᱹᱰᱤ ᱠᱚᱲᱟ ᱛᱟᱞᱟᱝ ᱫᱮᱭᱟ ᱩᱛᱟᱹᱨ ᱠᱮᱫ ᱫᱚᱵᱤᱱ᱾ ᱦᱮᱸ, ᱦᱮᱸ, ᱦᱮᱸ᱾ ᱟᱹᱰᱤ ᱞᱚᱜᱚᱱ ᱮ ᱵᱚᱞᱚ᱾ ᱦᱮᱸ, ᱜᱚᱲᱚᱢ ᱠᱩᱲᱤ᱾ ᱱᱤᱱᱟᱹᱜ ᱠᱷᱟᱱ ᱜᱮ ᱯᱚᱨᱮᱧ ᱵᱚᱞᱚᱜ ᱠᱟᱱᱟ᱾ ᱦᱳᱭ, ᱡᱤᱨᱟᱹ, ᱡᱤᱨᱟᱹ᱾ ᱦᱚᱸ, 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 ᱡᱤᱨᱟᱹ ᱡᱚᱝᱟᱜ ᱵᱤᱱ᱾ ᱟᱯᱮ ᱟᱨᱦᱚᱸ ᱧᱩ ᱧᱚᱜ ᱯᱮ, ᱦᱮᱸ? ᱦᱚᱸ, ᱴᱷᱤᱠ ᱜᱮᱭᱟ, ᱴᱷᱤᱠ ᱜᱮᱭᱟ᱾ ᱦᱮᱸ, ᱜᱚᱲᱚᱢ ᱡᱟᱶᱟᱭ, ᱡᱤᱨᱟᱹ, ᱡᱤᱨᱟᱹ᱾ ᱦᱮᱸ, ᱴᱷᱤᱠ ᱜᱮᱭᱟ᱾ ᱟᱫᱚ ᱟᱨ ᱠᱟᱹᱡ ᱵᱚᱱ ᱮᱢᱟᱜᱼᱟ ᱥᱮ ᱪᱮᱫ? ᱤᱧᱤᱧ ᱮᱢᱚᱜᱼᱟ ᱱᱤᱛᱚᱜ᱾ ᱤᱧᱤᱧ ᱮᱢᱚᱜᱼᱟ᱾ ᱟᱢ ᱦᱚᱸ ᱠᱷᱟᱹᱞᱤ᱾ ᱜᱟᱱᱚᱜ ᱜᱮᱭᱟ, ᱜᱟᱱᱚᱜ ᱜᱮᱭᱟ᱾ ᱤᱧ ᱫᱚ ᱠᱮᱴᱮᱡ ᱜᱤᱧ ᱛᱟᱦᱮᱱᱟ᱾ ᱠᱮᱴᱮᱡ ᱜᱮ᱾ ᱤᱧᱤᱧ ᱮᱢᱚᱜᱼᱟ᱾ ᱟᱪᱪᱷᱟ, ᱪᱟᱞᱟᱜ ᱟᱹᱧ᱾ ᱦᱮᱸ, ᱟᱵᱚ ᱟᱫᱚ ᱦᱟᱱᱛᱮ ᱨᱮᱜᱮ ᱱᱟᱜ ᱟᱵᱚ ᱫᱚ ᱨᱩᱣᱟᱹᱲ ᱨᱩᱣᱟᱹᱲ ᱛᱮ᱾ ᱵᱟᱝᱟ, ᱠᱩᱞᱤ ᱟᱹᱜᱩ ᱞᱮ ᱛᱚᱵᱮ, ᱛᱤᱱᱟᱹᱜ ᱠᱟᱛᱮᱫ ᱟᱨ ᱦᱮᱸ? ᱦᱮᱸ, ᱦᱮᱸ᱾ ᱮ, ᱜᱤᱞᱟᱹᱥ ᱠᱚ ᱨᱟᱹᱯᱩᱫᱟ᱾ ᱟᱵᱮ ᱥᱮ, ᱟᱹᱰᱤ ᱯᱟᱣᱟᱨ ᱠᱟᱱᱟ ᱥᱩᱱᱫᱤ᱾ ᱵᱮᱨᱮᱫ, ᱵᱮᱨᱮᱫ, ᱵᱮᱨᱮᱫ᱾ ᱩᱱᱤ ᱦᱚᱸ ᱜᱚᱲᱚᱢ ᱡᱟᱶᱟᱭ ᱞᱮᱠᱟᱱᱤᱡ ᱜᱮ, ᱵᱟᱝ? ᱮ, ᱥᱩᱱᱫᱤ, ᱦᱮᱸ, ᱚᱱᱠᱟ ᱫᱚ᱾ ᱪᱟᱵᱟ ᱠᱮᱜᱼᱟᱢ, ᱪᱟᱵᱟ ᱠᱮᱜᱼᱟᱢ, ᱥᱩᱱᱫᱤ᱾ ᱮᱴᱟᱜ ᱥᱮᱫ ᱪᱟᱞᱟᱣ ᱮᱱᱟ᱾ ᱜᱤᱞᱟᱹᱥ ᱠᱩᱧ ᱨᱟᱹᱯᱩᱫ ᱮᱱᱟ ᱚᱱᱮ᱾ ᱮ, ᱜᱚᱲᱚᱢ ᱠᱩᱲᱤ, ᱟᱞᱚᱢ ᱤᱭᱟᱹ, ᱠᱷᱟᱹᱞᱤ᱾ ᱡᱟᱹᱯᱤᱫ ᱢᱮ ᱟᱢ ᱫᱚ, ᱪᱤᱞᱤ ᱵᱟᱭ ᱤᱭᱟᱹ ᱵᱟᱲᱟᱭᱮᱫ ᱢᱮᱭᱟ, ᱴᱷᱮᱞᱟᱣ ᱵᱟᱲᱟᱭᱮᱫ ᱢᱮᱭᱟ᱾ ᱫᱩᱲᱩᱵ ᱞᱮ, ᱫᱩᱲᱩᱵ᱾ ᱮ, ᱥᱩᱱᱫᱤ, ᱫᱩᱲᱩᱵ᱾ ᱢᱟᱥᱮ, ᱪᱤᱠᱟᱹ ᱪᱟᱵᱟᱭᱮᱱᱟ ᱯᱮ? ᱟᱨ ᱢᱤᱫ ᱵᱩᱛᱩᱞ ᱯᱮ ᱞᱟᱹᱭᱮᱫ ᱛᱟᱦᱮᱸᱫ ᱫᱚ ᱜᱚᱲᱚᱢ ᱦᱟᱲᱟᱢ᱾ ᱫᱟᱜ ᱟᱹᱜᱩᱭᱟᱯᱮ ᱛᱤᱱ ᱨᱮᱢᱟ? ᱮ, ᱜᱚᱲᱚᱢ ᱠᱩᱲᱤ, ᱟᱹᱜᱩ ᱦᱩᱭᱩᱜᱼᱟ᱾ ᱟᱨ ᱚᱱᱟ ᱢᱚᱱᱮ ᱢᱟ ᱞᱟᱹᱭ ᱠᱮᱫᱟ᱾ ᱮ, ᱜᱚᱲᱚᱢ ᱢᱟ᱾ ᱜᱚᱲᱚᱢ ᱢᱟ᱾ ᱱᱚᱣᱟ ᱫᱚ ᱡᱟᱹᱯᱤᱫ ᱦᱚᱪᱚᱭ ᱢᱮ ᱢᱟᱲᱟᱝ᱾ ᱪᱮᱫ ᱠᱚᱪᱚᱢ ᱦᱚᱦᱚᱧ ᱠᱟᱱᱟ ᱟᱢ ᱦᱚᱸ? ᱜᱤᱞᱟᱹᱥ ᱠᱚᱢ ᱨᱟᱹᱯᱩᱫ ᱪᱟᱵᱟ ᱠᱮᱫ ᱫᱚ, ᱢᱟ ᱪᱮᱫ? ᱥᱮ᱾ ᱮ, ᱥᱩᱱᱫᱤ᱾ ᱥᱩᱱᱫᱤ᱾ ᱮ, ᱜᱚᱲᱚᱢ ᱠᱩᱲᱤ᱾ ᱮ, ᱥᱩᱱᱫᱤ, ᱢᱟᱱᱮ ᱵᱚᱸᱜᱟ ᱵᱩᱨᱩ ᱠᱚᱢᱟ ᱪᱟᱵᱟ ᱠᱚᱫᱚ ᱡᱚᱛᱚ ᱠᱤᱪᱷᱩ᱾ ᱱᱚᱛᱮ ᱜᱚᱲᱚᱢ ᱡᱟᱶᱟᱭ ᱚᱱᱠᱟ ᱜᱮ᱾ ᱮ, ᱜᱚᱲᱚᱢ ᱡᱟᱶᱟᱭ᱾ ᱢᱟᱞᱟᱢ ᱦᱚᱸ ᱚᱱᱠᱟ ᱜᱮ᱾ ᱵᱟᱭ ᱜᱟᱱᱚᱜᱼᱟ, ᱟᱯᱮ ᱫᱚ ᱢᱟ ᱱᱚᱰᱮ ᱜᱮ ᱛᱟᱦᱮᱸ᱾ ᱦᱳᱭ, ᱦᱳᱭ, ᱦᱳᱭ᱾ ᱜᱚᱲᱚᱢ ᱠᱩᱲᱤ᱾ ᱦᱮᱸ᱾ ᱦᱤᱡᱩᱜ ᱟᱞᱟᱝ ᱩᱴᱷᱟᱹᱜ ᱟᱞᱟᱝ᱾ ᱪᱚᱞᱚ, ᱪᱚᱞᱚ, ᱪᱚᱞᱚ᱾ ᱱᱚᱣᱟ ᱠᱚᱞᱟᱝ ᱤᱫᱤ ᱛᱚᱨᱟ ᱠᱟᱜ᱾ ᱚᱱᱟ ᱠᱚᱞᱟᱝ ᱤᱫᱤ ᱛᱚᱨᱟ ᱠᱟᱜ᱾ ᱢᱤᱫᱴᱟᱝ ᱢᱟ ᱨᱟᱹᱯᱩᱫ ᱮᱱᱟ, ᱪᱷᱤ᱾ ᱩᱱᱠᱤᱱ ᱡᱟᱹᱯᱤᱫ ᱮᱵᱷᱮᱱ ᱠᱟᱛᱮ ᱱᱟᱠᱤᱱ ᱥᱮᱱ ᱫᱟᱲᱮᱭᱟᱜᱼᱟ ᱠᱤᱱ᱾ ᱦᱮᱸ᱾ ᱯᱟᱹᱦᱤᱞ ᱦᱟᱯᱲᱟᱢ ᱠᱚ ᱠᱤᱱ ᱧᱩᱛᱩᱢ ᱠᱚᱴᱟᱭᱮᱫ ᱠᱚᱣᱟ ᱜᱚᱲᱚᱢ ᱦᱟᱲᱟᱢ᱾ ᱧᱮᱞᱟ ᱫᱚ᱾ लेकिन ये साला कर क्या रहा है यहाँ पे? ᱡᱟᱦᱟᱸᱭ ᱜᱮ ᱟᱹᱵᱤᱱ ᱫᱚ ᱱᱚᱰᱮ ᱜᱮ ᱤᱡ ᱵᱤᱱ ᱨᱟᱪᱟᱭ ᱵᱤᱱ᱾ खतरनाक लोग हैं।